ᱡᱩᱫᱤ ᱱᱚᱜᱼᱚᱭ 20 ᱛᱟᱹᱨᱤᱠᱷ ᱵᱟᱠᱚ ᱦᱤᱡᱩᱜᱼᱟ, ᱦᱳᱭ, ᱦᱳᱭ᱾ ᱱᱟᱨᱟᱱ ᱞᱮ ᱛᱚᱞᱮᱭᱟ ᱟᱨ ᱟᱠᱚ ᱟᱹᱛᱩ ᱨᱮᱱ ᱦᱚᱸᱞᱮ ᱦᱚᱦᱚ ᱟᱠᱚᱣᱟ ᱟᱨ ᱱᱚᱜᱼᱚ ᱱᱚᱝᱠᱟᱭ ᱠᱟᱹᱢᱤ ᱠᱟᱱᱟ ᱫᱤᱥᱚᱢ ᱨᱮ, ᱟᱞᱮ ᱴᱷᱮᱱ ᱦᱮᱡ ᱠᱟᱛᱮ ᱟᱯᱮᱭᱤᱡ ᱢᱟᱹᱡᱷᱤ ᱵᱟᱵᱟ᱾ ᱦᱳᱭ, ᱦᱳᱭ᱾ ᱚᱱᱟ ᱞᱮ ᱡᱟᱱᱟᱣ ᱟᱠᱚᱣᱟ᱾ ᱦᱮᱞᱳ᱾ ᱦᱮᱞᱳ᱾ ᱦᱮᱸ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱹᱞᱤᱧ ᱱᱚᱛᱮ ᱡᱷᱟᱲᱠᱷᱚᱸᱰ ᱫᱤᱥᱚᱢ ᱯᱩᱨᱵᱤ ᱥᱤᱝᱵᱷᱩᱢ ᱥᱮᱫ ᱠᱷᱚᱱᱟᱜ ᱞᱤᱧ ᱢᱮᱱᱮᱫᱼᱟ, ᱵᱷᱟᱜᱽᱢᱟᱛ ᱢᱩᱨᱢᱩ᱾ ᱦᱮᱸ᱾ ᱚᱠᱚᱭ ᱵᱤᱱ ᱞᱟᱹᱭᱮᱫᱼᱟ? ᱵᱷᱟᱜᱽᱢᱟᱛ ᱢᱩᱨᱢᱩ᱾ ᱟᱪᱪᱷᱟ, ᱦᱳᱭ, ᱢᱟ ᱡᱚᱦᱟᱨ ᱜᱮ᱾ ᱡᱚᱦᱟᱨ, ᱡᱚᱦᱟᱨ᱾ ᱟᱫᱚ ᱜᱚᱢᱠᱮ ᱱᱟᱦᱟᱜ ᱟᱹᱵᱤᱱᱟᱜ ᱯᱷᱳᱱ ᱱᱚᱢᱵᱚᱨ ᱱᱟᱦᱟᱜ ᱞᱤᱧ ᱧᱟᱢ ᱵᱟᱲᱟ ᱠᱮᱜᱼᱟ ᱚᱱᱠᱟ ᱜᱮ᱾ ᱪᱮᱥᱴᱟ ᱛᱟᱦᱮᱸ ᱞᱮᱱᱟ ᱟᱯᱮ ᱚᱱᱛᱮᱱ ᱠᱚᱣᱟᱜ ᱯᱷᱳᱱ ᱱᱚᱢᱵᱚᱨ ᱠᱚ᱾ ᱟᱫᱚ ᱱᱚᱣᱟ ᱦᱚᱸ ᱫᱩᱨᱠᱩᱴᱤᱭᱟᱹ ᱟᱹᱛᱩ ᱜᱮᱪᱮ ᱱᱟᱦᱟᱜ? ᱦᱳᱭ, ᱦᱳᱭ, ᱫᱩᱨᱠᱩᱴᱤᱭᱟᱹ ᱜᱮ᱾ ᱦᱚᱸ, ᱦᱚᱸ᱾ ᱟᱫᱚ ᱜᱚᱢᱠᱮ, ᱟᱹᱵᱤᱱ ᱥᱟᱞᱟᱜ ᱱᱟᱥᱮᱱᱟᱜ ᱨᱚᱯᱚᱲ ᱥᱟᱱᱟ ᱞᱤᱧᱟ, ᱡᱟᱦᱟᱸ ᱫᱚ ᱟᱯᱮ ᱟᱹᱛᱩ ᱨᱮᱱᱟᱜ ᱮᱴᱠᱮᱴᱚᱬᱮ ᱤᱫᱤ ᱠᱟᱛᱮ᱾ ᱦᱮᱸ, ᱞᱟᱹᱭ ᱵᱤᱱ᱾ ᱟᱫᱚ ᱜᱚᱢᱠᱮ, ᱱᱟᱦᱟᱜ ᱱᱚᱜᱼᱚᱭ ᱟᱯᱮ ᱱᱚᱣᱟ ᱡᱟᱦᱟᱸ ᱫᱩᱨᱠᱩᱴᱤᱭᱟᱹ ᱟᱹᱛᱩ ᱨᱮ ᱛᱟᱵᱚᱱ ᱡᱟᱦᱟᱸ ᱮᱴᱠᱮᱴᱚᱬᱮ ᱦᱩᱭ ᱟᱠᱟᱱ, ᱟᱫᱚ ᱥᱳᱥᱟᱞ ᱢᱤᱰᱤᱭᱟ ᱛᱮᱢᱟ ᱟᱹᱰᱤ ᱡᱳᱨ ᱜᱩᱨᱞᱟᱹ ᱟᱹᱪᱩᱨᱚᱜ ᱠᱟᱱ ᱜᱮᱭᱟ, ᱡᱟᱦᱟᱸ ᱫᱚ ᱱᱤᱛᱚᱜ ᱦᱟᱹᱯᱤᱫᱚᱜ ᱞᱮᱠᱟ ᱦᱚᱸ ᱵᱟᱭ ᱧᱮᱞᱚᱜ ᱠᱟᱱᱟ ᱧᱮᱞ ᱢᱟ᱾ ᱟᱫᱚ ᱚᱱᱟ ᱢᱟ ᱚᱱᱠᱟ ᱜᱮ ᱛᱚᱸᱜᱮ ᱢᱮᱱᱟᱜ ᱟᱠᱟᱜᱼᱟ᱾ ᱦᱳᱭ, ᱦᱳᱭ᱾ ᱟᱫᱚ ᱚᱱᱟ ᱨᱮᱱᱟᱜ ᱯᱷᱟᱭᱥᱟᱞᱟ ᱜᱚᱴᱟ ᱪᱮᱫ ᱦᱚᱸ ᱩᱱᱠᱩ ᱢᱟ ᱵᱟᱠᱚ ᱨᱮᱵᱮᱱ ᱠᱟᱱ᱾ ᱦᱳᱭ, ᱦᱳᱭ᱾ ᱥᱮᱸᱜᱮᱞ ᱚᱵᱷᱤᱡᱟᱱ ᱱᱚᱝᱠᱟᱭ ᱛᱩᱞ ᱟᱠᱟᱫ ᱠᱚᱣᱟ ᱫᱚ ᱩᱱᱠᱩ ᱢᱟᱱᱮ ᱟᱵᱚ ᱥᱟᱞᱟᱜ ᱪᱚᱲᱟᱯ ᱞᱮᱠᱟ ᱜᱮ ᱵᱟᱠᱚ ᱧᱮᱞᱚᱜ ᱠᱟᱱᱟ᱾ ᱦᱳᱭ, ᱦᱳᱭ᱾ ᱟᱫᱚ ᱠᱟᱛᱷᱟ ᱛᱮ ᱟᱸᱡᱚᱢᱚᱜ ᱠᱟᱱᱟ, ᱡᱟᱦᱟᱸ ᱫᱚ ᱦᱤᱡᱩᱜ ᱠᱟᱱ ᱱᱚᱜᱼᱚᱭ ᱵᱚᱞᱚ ᱟᱠᱟᱱ ᱡᱟᱱᱩᱣᱟᱨᱤ, ᱤᱝᱨᱮᱡᱤ ᱢᱟᱦᱟ ᱢᱟᱹᱦᱤᱛ 20 ᱛᱟᱹᱨᱤᱠᱷ, ᱡᱟᱦᱟᱸ ᱫᱚ ᱵᱷᱟᱸᱰᱟᱱ ᱨᱮᱱᱟᱜ ᱟᱸᱡᱚᱢᱚᱜ ᱠᱟᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱠᱚᱣᱟᱜ ᱡᱟᱦᱟᱸ ᱡᱩᱢ ᱢᱤᱴᱤᱝ ᱛᱟᱠᱚ ᱪᱟᱞᱟᱜ ᱠᱟᱱ, ᱪᱮ ᱱᱟᱨᱟᱱ ᱢᱩᱨᱢᱩ ᱜᱚᱢᱠᱮ ᱛᱟᱹᱠᱤᱱ ᱥᱟᱞᱟᱜ ᱨᱚᱯᱚᱲ ᱵᱟᱲᱟ ᱦᱩᱭᱮᱱᱟ᱾ ᱟᱫᱚ ᱩᱱᱠᱤᱱ ᱥᱟᱞᱟᱜ ᱦᱚᱸ ᱜᱟᱞᱢᱟᱨᱟᱣ ᱵᱟᱲᱟ ᱠᱟᱛᱮ ᱡᱟᱦᱟᱸ ᱟᱸᱡᱚᱢᱚᱜ ᱠᱟᱱᱟ ᱱᱟᱦᱟᱜ, ᱡᱟᱦᱟᱸ ᱫᱚ ᱯᱨᱚᱴᱮᱠᱥᱚᱱ ᱦᱟᱛᱟᱣ ᱵᱟᱲᱟ ᱠᱟᱛᱮ ᱨᱮᱦᱚᱸ ᱯᱨᱚᱥᱟᱥᱚᱱ ᱥᱮᱫ ᱠᱷᱚᱱ, ᱡᱟᱦᱟᱸ ᱫᱚ ᱵᱷᱟᱸᱰᱟᱱ ᱠᱟᱹᱢᱤ ᱦᱚᱨᱟ ᱠᱚ ᱛᱚᱨᱟᱣ ᱜᱮᱭᱟ ᱱᱟᱦᱟᱜ ᱢᱮᱱᱛᱮ ᱟᱸᱡᱚᱢᱚᱜ ᱠᱟᱱᱟ᱾ ᱟᱫᱚ ᱱᱚᱣᱟ ᱵᱷᱟᱸᱰᱟᱱ ᱠᱚᱜᱮ ᱪᱮᱫ ᱞᱮᱠᱟ ᱛᱟᱵᱚᱱ? ᱟᱞᱮ ᱫᱚ ᱱᱟᱦᱟᱜ ᱱᱚᱣᱟ ᱞᱮ ᱜᱚᱴᱟ ᱡᱩᱛ ᱟᱠᱟᱫᱼᱟ, ᱡᱚᱛᱚ ᱠᱷᱚᱱ ᱟᱞᱮ ᱥᱟᱞᱟᱜ ᱵᱟᱭ ᱢᱮᱥᱟ ᱟᱠᱟᱱᱟ, ᱟᱞᱮ ᱵᱮᱜᱚᱨ ᱫᱚ ᱱᱟᱦᱟᱜ ᱵᱟᱞᱮ ᱩᱢ ᱦᱚᱪᱚ ᱟᱠᱚᱣᱟ, ᱮᱴᱟᱜ ᱦᱚᱲ ᱫᱚ ᱱᱟᱦᱟᱜ ᱱᱚᱰᱮ ᱫᱚ ᱵᱟᱞᱮ ᱵᱚᱞᱚ ᱦᱚᱪᱚ ᱟᱠᱚ ᱜᱮᱭᱟ᱾ ᱦᱳᱭ᱾ ᱢᱟᱱᱮ ᱮᱴᱟᱜ ᱢᱟᱹᱡᱷᱤ ᱫᱚ ᱟᱞᱮ ᱟᱹᱛᱩ ᱨᱤᱱᱤᱡ ᱢᱟᱹᱡᱷᱤ ᱢᱮᱱᱟᱭ ᱛᱩᱞᱩᱡ, ᱟᱨ ᱢᱤᱫᱴᱟᱝ ᱮᱴᱟᱜ ᱢᱟᱹᱡᱷᱤ ᱫᱚ ᱵᱟᱞᱮ ᱠᱟᱹᱢᱤ ᱦᱚᱪᱚᱣᱟᱭ ᱜᱮᱭᱟ ᱱᱟᱦᱟᱜ, ᱤᱱᱟᱹ ᱦᱤᱞᱳᱜ ᱦᱚᱸᱞᱮ ᱡᱟᱸᱜᱮ ᱫᱟᱨᱟᱢ ᱠᱚᱜᱮᱭᱟ᱾ ᱟᱪᱪᱷᱟ, ᱟᱨ ᱟᱹᱰᱤ ᱥᱚᱠᱛᱚ ᱠᱚᱴᱷᱳᱨ ᱫᱷᱟᱨᱟ ᱤᱱᱟᱹ ᱦᱤᱞᱳᱜ ᱫᱚᱞᱮ ᱡᱟᱸᱜᱮ ᱠᱚᱣᱟ᱾ ᱟᱪᱪᱷᱟ, ᱟᱪᱪᱷᱟ᱾ ᱟᱫᱚ ᱱᱟᱨᱟᱭᱚᱱ ᱢᱩᱨᱢᱩ ᱜᱚᱢᱠᱮ ᱥᱟᱞᱟᱜ ᱡᱟᱦᱟᱸ ᱨᱚᱯᱚᱲ ᱦᱩᱭᱮᱱᱟ, ᱟᱫᱚ ᱚᱱᱟ ᱨᱮᱦᱚᱸ ᱢᱮᱱ ᱢᱟᱭ ᱢᱮᱱ ᱦᱚᱪᱚᱭᱮᱫ ᱜᱮᱭᱟ, ᱢᱟ ᱟᱠᱚ ᱠᱚ ᱢᱮᱥᱟ ᱠᱟᱭ ᱢᱟ, ᱢᱤᱫ ᱠᱟᱭ ᱢᱟᱠᱚ, ᱟᱨ ᱥᱚᱢᱚᱭ ᱥᱚᱢᱚᱭ ᱨᱮ ᱢᱟ ᱢᱮᱱᱟ ᱱᱟᱯᱟᱭ ᱛᱮ ᱵᱷᱟᱸᱰᱟᱱ ᱛᱟᱭ ᱠᱚ ᱩᱢᱩᱜ ᱢᱟ, ᱚᱱᱠᱟ ᱠᱟᱛᱷᱟ ᱦᱚᱸᱭ ᱢᱮᱱᱟ᱾ ᱟᱫᱚ ᱟᱨᱦᱚᱸ ᱨᱚᱜᱚᱲ ᱜᱮ ᱟᱡᱟᱜ ᱠᱟᱛᱷᱟ ᱱᱚᱝᱠᱟ ᱟᱸᱡᱚᱢᱚᱜᱼᱟ ᱡᱮ ᱡᱩᱫᱤ ᱱᱚᱣᱟ ᱟᱥᱟ ᱥᱮᱫ ᱠᱷᱚᱱ ᱵᱟᱭ ᱥᱟᱦᱟᱜᱼᱟ, ᱟᱥᱟ ᱥᱚᱝᱜᱚᱴᱷᱚᱱ ᱨᱮ ᱢᱮᱥᱟ ᱟᱠᱟᱱᱟ ᱩᱱᱤ ᱡᱟᱦᱟᱸᱭ ᱥᱩᱱᱫᱚᱨ ᱢᱟᱹᱡᱷᱤ, ᱩᱱᱤ ᱡᱩᱫᱤ ᱵᱟᱭ ᱚᱪᱚᱜᱼᱟ, ᱮᱱᱠᱷᱟᱱ ᱢᱟ ᱟᱞᱮ ᱢᱟ ᱵᱚᱲᱦᱮ ᱢᱟ ᱵᱟᱞᱮ ᱚᱪᱚᱜ ᱜᱮᱭᱟ᱾ ᱟᱫᱚ ᱟᱡᱟᱜ ᱠᱟᱛᱷᱟ ᱛᱟᱞᱟᱛᱮ ᱱᱚᱣᱟ ᱞᱤᱧ ᱵᱩᱡᱷᱟᱹᱣᱮᱫᱼᱟ, ᱡᱟᱦᱟᱸ ᱫᱚ ᱥᱚᱝᱜᱚᱴᱷᱚᱱ ᱨᱮ ᱱᱟᱦᱟᱜ ᱠᱚ ᱦᱟᱹᱢᱵᱩᱫ ᱟᱠᱟᱫᱮ ᱜᱮᱭᱟ, ᱟᱨ ᱩᱱᱤ ᱟᱲᱟᱜ ᱫᱚ ᱵᱟᱠᱚ ᱨᱮᱵᱮᱱ ᱠᱟᱱᱟ᱾ ᱟᱫᱚ ᱩᱱᱤ ᱢᱟ ᱱᱟᱦᱟᱜ ᱮ ᱢᱮᱱᱮᱫᱼᱟ, ᱡᱟᱦᱟᱸ ᱞᱮᱠᱟ ᱠᱟᱛᱮ ᱵᱷᱟᱸᱰᱟᱱ ᱫᱚᱞᱮ ᱩᱢᱩᱜ ᱜᱮᱭᱟ, ᱟᱨ ᱩᱱᱤ ᱦᱚᱸ ᱢᱮᱛᱟᱫ ᱫᱮᱭᱟᱞᱤᱧ ᱱᱚᱜᱼᱚᱭ ᱡᱮ ᱪᱮᱫ ᱠᱚ ᱛᱮᱞᱢᱟᱱ ᱦᱚᱸ ᱵᱟᱭ ᱩᱢ ᱟᱠᱟᱱᱟ, ᱟᱨ ᱱᱚᱝᱠᱟ ᱛᱮᱢᱟ ᱠᱚ ᱵᱤᱨᱳᱫᱮ ᱜᱮᱭᱟ, ᱱᱚᱝᱠᱟ ᱠᱟᱛᱮ᱾ ᱟᱫᱚ ᱟᱹᱰᱤ ᱜᱟᱱ ᱠᱟᱛᱷᱟ ᱞᱤᱧ ᱢᱮᱛᱟᱫᱮ ᱠᱷᱟᱱ ᱩᱱᱤ ᱢᱮᱱᱮᱫᱼᱟᱭ, ᱢᱤᱫ ᱛᱚᱨᱯᱷᱟ ᱜᱮ ᱱᱟᱦᱟᱜ ᱵᱤᱪᱟᱹᱨ ᱞᱮᱠᱟ ᱜᱮ ᱱᱟᱦᱟᱜ ᱩᱭᱦᱟᱹᱨ ᱠᱮᱫ ᱛᱟᱹᱞᱤᱧᱟ ᱟᱹᱞᱤᱧᱟᱜ ᱜᱟᱯᱟᱞᱢᱟᱨᱟᱣ ᱦᱚᱸ᱾ ᱡᱟᱦᱟᱸ ᱫᱚ ᱱᱟᱦᱟᱜ ᱩᱱᱤ ᱥᱩᱱᱫᱚᱨ ᱢᱟᱹᱡᱷᱤᱭᱟᱜ ᱵᱷᱩᱞ ᱫᱚ ᱵᱟᱝ ᱠᱟᱱᱟ ᱟᱠᱚ ᱠᱚ ᱢᱮᱱᱮᱫᱼᱟ, ᱟᱨ ᱟᱹᱞᱤᱧ ᱢᱟ ᱦᱟᱸᱜ ᱞᱤᱧ ᱢᱮᱱᱮᱫᱼᱟ ᱢᱮᱱᱟᱜ ᱜᱮᱭᱟ, ᱪᱮᱫᱟᱜ ᱥᱮ ᱩᱱᱟᱹᱜ ᱥᱟᱸᱜᱮ ᱦᱚᱲ ᱱᱟᱦᱟᱜ ᱵᱚ ᱢᱮᱱᱮᱫᱼᱟ ᱚᱱᱛᱮ ᱠᱷᱚᱱ ᱡᱮ ᱥᱩᱱᱫᱚᱨ ᱢᱟᱹᱡᱷᱤ ᱫᱚ ᱟᱹᱰᱤ ᱡᱳᱨᱮ ᱵᱟᱹᱲᱤᱡ ᱟᱠᱟᱫᱼᱟ ᱢᱮᱱᱛᱮ᱾ ᱟᱫᱚ ᱚᱱᱟ ᱛᱮᱜᱮ ᱱᱟᱦᱟᱜ ᱵᱚ ᱢᱮᱱᱮᱫᱼᱟ ᱵᱟᱹᱲᱤᱡ ᱟᱠᱟᱫ ᱜᱮᱭᱟ ᱱᱟᱦᱟᱜ ᱟᱞᱮ ᱥᱮᱫ ᱠᱷᱚᱱ ᱦᱚᱸ᱾ ᱟᱫᱚ ᱱᱚᱜᱼᱚᱭ ᱢᱤᱫ ᱛᱚᱨᱯᱷᱟ ᱵᱤᱪᱟᱹᱨ ᱢᱟ ᱱᱟᱦᱟᱜ ᱞᱤᱧ ᱢᱮᱱᱮᱫ ᱜᱮᱭᱟ, ᱟᱹᱞᱤᱧ ᱞᱤᱧ ᱦᱮᱸ ᱥᱤᱠᱟᱹᱨᱚᱜ ᱠᱟᱱ ᱜᱮᱭᱟ ᱡᱮ ᱢᱤᱫ ᱛᱚᱨᱯᱷᱟ, ᱪᱮᱫᱟᱜ ᱥᱮ ᱥᱩᱱᱫᱚᱨ ᱢᱟᱹᱡᱷᱤ ᱥᱟᱞᱟᱜ ᱵᱟᱹᱞᱤᱧ ᱨᱚᱯᱚᱲ ᱟᱠᱟᱱᱟ᱾ ᱟᱨ ᱚᱱᱟ ᱦᱩᱭᱩᱜ ᱠᱟᱱᱟ, ᱟᱞᱮ ᱩᱱ ᱡᱮᱠᱷᱟ ᱞᱮ ᱫᱩᱲᱩᱵ ᱮᱱᱟᱞᱮ, ᱟᱡ ᱢᱟ ᱥᱩᱨ ᱦᱚᱸ ᱫᱤᱥᱚᱢ ᱦᱚᱲ ᱥᱟᱞᱟᱜ, ᱫᱤᱥᱚᱢ ᱯᱟᱨᱜᱟᱱᱟ ᱠᱚ ᱡᱚᱛᱚ ᱠᱚ ᱦᱮᱡ ᱞᱮᱱᱟ, ᱩᱱᱠᱩ ᱠᱚ ᱦᱚᱦᱚ ᱠᱚ ᱪᱟᱞᱟᱣ ᱞᱮᱱᱟ, ᱚᱲᱟᱜ ᱛᱮᱠᱚ ᱪᱟᱞᱟᱣ ᱞᱮᱱᱟ, ᱩᱱᱠᱩ ᱛᱩᱞᱩᱡ ᱛᱮᱦᱚᱸ ᱵᱟᱭ ᱦᱮᱡ ᱞᱮᱱᱟ᱾ ᱦᱳᱭ, ᱦᱳᱭ᱾ ᱚᱠᱟ ᱞᱟᱹᱭ ᱠᱮᱫ, ᱵᱟᱠᱚ ᱵᱟᱲᱟᱭ ᱦᱚᱪᱚ ᱠᱟᱹᱫᱤᱧᱟ ᱢᱟᱲᱟᱝ ᱨᱮ, ᱵᱟᱨᱥᱤᱧ ᱢᱟᱲᱟᱝ ᱨᱮᱦᱚᱸ ᱞᱮ ᱵᱟᱲᱟᱭ ᱦᱚᱪᱚ ᱠᱟᱫᱮ ᱜᱮᱭᱟ, ᱪᱤᱴᱷᱤ ᱟᱠᱟᱨ ᱛᱮᱞᱮ ᱮᱢ ᱠᱟᱣᱫᱮᱭᱟ᱾ ᱦᱚᱸ, ᱦᱚᱸ᱾ ᱪᱤᱴᱷᱤ ᱦᱚᱸ ᱵᱟᱭ ᱥᱩᱨ ᱞᱮᱱᱟ᱾ ᱱᱩᱠᱩ ᱯᱨᱚᱥᱟᱥᱚᱱ ᱤᱫᱤ ᱠᱟᱛᱮ ᱦᱚᱸ ᱵᱞᱚᱠ ᱨᱮᱠᱚ ᱦᱚᱦᱚᱣᱟᱫ ᱞᱮᱭᱟ, ᱡᱚᱡᱽ ᱠᱚᱠᱚ ᱦᱮᱡ ᱞᱮᱱᱟ, ᱩᱱ ᱥᱚᱢᱚᱭ ᱦᱚᱸ ᱠᱚ ᱦᱚᱦᱚᱣᱟᱫᱮᱭᱟ, ᱡᱚᱡᱽ ᱠᱚ ᱚᱲᱟᱜ ᱥᱮᱱ ᱠᱟᱛᱮ ᱠᱚ ᱞᱟᱹᱭ ᱦᱚᱴᱚ ᱠᱟᱣᱫᱮᱭᱟ᱾ ᱟᱪᱪᱷᱟ᱾ ᱮᱱᱦᱚᱸ ᱩᱱᱠᱩᱣᱟᱜ ᱛᱩᱞᱩᱡ ᱦᱚᱸ ᱵᱟᱭ ᱥᱩᱨ ᱞᱮᱱᱟ᱾ ᱱᱮᱜᱼᱮ ᱱᱤᱭᱟᱹ ᱡᱮᱠᱷᱟ ᱡᱩᱫᱤ ᱦᱚᱸᱭ ᱥᱩᱨ ᱮᱱᱟ, ᱩᱱᱤ ᱞᱮᱛᱟᱲ ᱜᱮ ᱞᱟᱹᱭ ᱠᱮᱜᱼᱟᱭ ᱡᱮ ᱤᱧ ᱫᱚ ᱵᱟᱝᱟ, ᱤᱧ ᱫᱚ ᱟᱨ ᱱᱩᱠᱩ ᱥᱟᱞᱟᱜ ᱫᱚ ᱵᱟᱹᱧ ᱵᱚᱸᱜᱟ, ᱢᱟᱱᱮ ᱵᱟᱹᱧ ᱵᱷᱟᱸᱰᱟᱱᱚᱜᱼᱟ᱾ ᱤᱧᱟᱹᱜ ᱛᱮ ᱟᱠᱚ ᱠᱚ ᱦᱤᱡᱩᱜ ᱠᱷᱟᱱ ᱫᱚᱠᱚ ᱦᱤᱡᱩᱜ ᱢᱟ, ᱟᱨ ᱤᱧ ᱫᱚ ᱟᱠᱚᱣᱟᱜ ᱛᱮ ᱵᱟᱹᱧ ᱪᱟᱞᱟᱜᱼᱟ᱾ ᱚ ᱦᱚᱸ᱾ ᱢᱟᱱᱮ ᱟᱡ ᱦᱟᱺᱰᱤ ᱫᱚ ᱱᱟᱜ ᱮ ᱵᱤᱨᱳᱫᱮᱜᱼᱟ᱾ ᱟᱪᱪᱷᱟ, ᱟᱪᱪᱷᱟ᱾ ᱟᱫᱚ ᱞᱮ ᱢᱮᱛᱟᱭ ᱠᱟᱱᱟ, ᱵᱚᱸᱜᱟ ᱵᱩᱨᱩ ᱞᱟᱹᱜᱤᱫ ᱜᱮ ᱦᱟᱺᱰᱤ ᱫᱚ ᱞᱟᱜᱟᱣ ᱢᱮ᱾ ᱦᱚᱸ᱾ ᱟᱞᱮ ᱧᱩ ᱞᱟᱹᱜᱤᱫ ᱫᱚ ᱟᱞᱚᱢ ᱮᱢᱟ ᱞᱮᱭᱟ᱾ ᱦᱳᱭ, ᱚᱱᱟ ᱫᱚ ᱵᱟᱞᱮ ᱠᱷᱚᱡᱚᱜ ᱠᱟᱱᱟ᱾ ᱦᱳᱭ, ᱦᱳᱭ᱾ ᱟᱵᱚ ᱪᱮᱫ ᱞᱮᱠᱟ ᱨᱟᱡᱽᱱᱤᱛᱤ ᱢᱮᱱᱟᱜ ᱛᱟᱵᱚᱱᱟ, ᱚᱱᱟ ᱦᱤᱥᱟᱹᱵ ᱜᱮ ᱠᱟᱹᱢᱤ ᱢᱮ᱾ ᱟᱡ ᱢᱟ ᱵᱟᱝ ᱠᱷᱚᱱ ᱵᱟᱭ ᱨᱮᱵᱮᱱ ᱞᱮᱱᱟ, ᱛᱟᱨᱯᱚᱨᱮ ᱥᱮᱸᱜᱮᱞ ᱡᱩᱫᱤ ᱟᱡ ᱮ ᱛᱚᱨᱟᱣᱮᱭᱟ, ᱚᱠᱟᱨᱮ ᱤᱫᱤ ᱠᱟᱛᱮ ᱚᱱᱛᱮ ᱨᱮ ᱵᱷᱟᱸᱰᱟᱱ ᱛᱚᱨᱟᱣ ᱛᱟᱭ ᱢᱟ, ᱚᱱᱟ ᱫᱚ ᱟᱞᱮ ᱢᱟ ᱱᱟᱦᱟᱜ ᱵᱟᱦᱨᱮ ᱠᱚᱨᱮ ᱢᱟ ᱵᱟᱞᱮ ᱟᱴᱠᱟᱣ ᱟᱠᱟᱱ ᱫᱚ᱾ ᱦᱳᱭ, ᱦᱳᱭ᱾ ᱟᱞᱮ ᱫᱚ ᱱᱚᱰᱮ ᱫᱚ ᱵᱟᱞᱮ ᱵᱷᱟᱸᱰᱟᱱ ᱛᱟᱞᱢᱟᱱ ᱦᱚᱪᱚᱭᱟ ᱚᱱᱠᱟ ᱫᱚ᱾ ᱢᱟᱱᱮ ᱟᱵᱚᱣᱟᱜ ᱞᱮᱠᱟᱛᱮ ᱡᱩᱫᱤ, ᱟᱵᱚᱣᱟᱜ ᱛᱮ ᱞᱮᱠᱟ ᱡᱩᱫᱤ ᱨᱮᱵᱮᱱᱟᱭ, ᱮᱱᱠᱷᱟᱱ ᱫᱚ ᱦᱟᱸᱜ ᱵᱚ ᱢᱮᱥᱟᱭ ᱠᱟᱱ ᱜᱮᱭᱟ, ᱵᱚ ᱢᱤᱫ ᱠᱟᱭ ᱠᱟᱱ ᱜᱮᱭᱟ ᱦᱟᱸᱜ᱾ ᱚᱱᱟ ᱢᱟᱞᱮ ᱢᱮᱛᱟᱭ ᱠᱟᱱ ᱜᱮᱭᱟ, ᱢᱮᱥᱟ ᱢᱮᱜᱮᱭᱟᱞᱮ, ᱡᱚᱛᱚ ᱞᱮ ᱢᱤᱫ ᱠᱟᱱ ᱜᱮᱭᱟ᱾ ᱟᱢ ᱢᱟᱞᱮ ᱰᱟᱸᱰᱚᱢ ᱵᱟᱨᱚᱱ, ᱰᱟᱸᱰᱚᱢ ᱟᱠᱟᱫ ᱢᱮᱭᱟ᱾ ᱦᱳᱭ, ᱦᱳᱭ᱾ ᱰᱟᱸᱰᱚᱢ ᱯᱩᱭᱥᱟᱹ ᱦᱚᱸ ᱡᱩᱫᱤ ᱟᱢ ᱢᱤᱫ ᱫᱷᱟᱣ ᱨᱮ ᱵᱟᱢ ᱮᱢ ᱫᱟᱲᱮᱭᱟᱜᱼᱟ, ᱠᱚᱢ ᱠᱚᱢ ᱛᱮ ᱮᱢ ᱢᱮ, ᱪᱮᱫ ᱞᱮᱠᱟᱢ ᱫᱟᱲᱮᱭᱟᱜᱼᱟ ᱚᱱᱟ ᱦᱤᱥᱟᱹᱵ ᱮᱢ ᱢᱮ᱾ ᱦᱳᱭ, ᱦᱳᱭ᱾ ᱡᱚᱵᱟᱵ ᱫᱚᱦᱚᱭ ᱢᱮ᱾ ᱦᱳᱭ, ᱟᱫᱚ ᱦᱳᱭ, ᱟᱫᱚ ᱞᱩᱛᱩᱨ ᱯᱮᱴᱮᱨ ᱢᱟ ᱢᱮᱱᱟᱜ ᱟᱠᱟᱫ ᱜᱮ ᱛᱟᱵᱚᱱᱟ᱾ ᱩᱱᱫᱤᱱ ᱠᱷᱚᱱ ᱵᱚ ᱯᱮᱴᱮᱨ ᱟᱹᱜᱩ ᱟᱠᱟᱫ ᱠᱚᱣᱟ, ᱡᱟᱦᱟᱸ ᱫᱚᱵᱚ ᱰᱟᱸᱰᱚᱢ ᱟᱹᱜᱩ ᱟᱠᱟᱫ ᱠᱚᱣᱟ, ᱟᱨ ᱛᱮᱦᱮᱧ ᱦᱟᱸᱜ ᱱᱩᱭ ᱠᱟᱹᱭ ᱟᱠᱟᱫᱼᱟᱭ ᱩᱱᱟᱹᱜ ᱢᱟᱨᱟᱝ ᱦᱟᱸᱜ ᱢᱮᱱᱟᱵᱚ, ᱟᱨ ᱩᱱᱤ ᱡᱩᱫᱤ ᱵᱟᱵᱚ ᱠᱚᱭᱮᱭᱟ ᱦᱟᱸᱜ, ᱮᱱᱠᱷᱟᱱ ᱱᱚᱛᱮ ᱦᱚᱸ ᱛᱟᱵᱚᱱ ᱦᱟᱸᱜ ᱢᱟᱲᱟᱝ ᱥᱮᱫ ᱨᱮᱱ ᱦᱚᱲ ᱡᱟᱦᱟᱸᱭ ᱵᱚ ᱠᱚᱭ ᱟᱠᱟᱫ ᱠᱚᱣᱟ, ᱩᱱᱠᱩ ᱦᱟᱸᱜ ᱠᱚ ᱢᱮᱱᱟ, "ᱤᱧ ᱦᱚᱸ ᱪᱮᱫᱟᱜ ᱪᱚᱧ ᱮᱢ ᱠᱮᱫ", ᱱᱚᱝᱠᱟ ᱦᱚᱸ ᱦᱩᱭᱩᱜᱼᱟ᱾ ᱟᱫᱚ ᱮᱱᱛᱮ ᱨᱮᱦᱚᱸ ᱱᱚᱣᱟ ᱟᱸᱡᱚᱢ ᱵᱤᱱ, ᱟᱞᱮ ᱱᱚᱣᱟ ᱟᱹᱛᱩ ᱨᱮ ᱢᱟᱱᱮ ᱟᱡ ᱥᱩᱢᱩᱝ ᱞᱮ ᱡᱩᱨᱤᱢᱟᱱᱟ ᱟᱠᱟᱫᱮᱭᱟ ᱢᱮᱱᱛᱮ ᱵᱟᱝᱟ, ᱢᱟᱲᱟᱝ ᱦᱚᱸᱞᱮ ᱡᱩᱨᱤᱢᱟᱱᱟ ᱟᱹᱜᱩ ᱟᱠᱟᱫ ᱠᱚᱣᱟ᱾ ᱦᱳᱭ, ᱟᱡ ᱚᱱᱟ ᱫᱚᱢᱮ ᱫᱚᱦᱚᱭ ᱢᱟ, ᱤᱧ ᱱᱤᱛᱚᱜ ᱱᱚᱝᱠᱟ ᱠᱚ ᱡᱩᱨᱤᱢᱟᱱᱟ ᱟᱠᱟᱫᱤᱧᱟ, ᱟᱨᱦᱚᱸ ᱡᱟᱦᱟᱸ ᱨᱮ ᱵᱷᱩᱞᱤᱧ ᱧᱮᱞᱟ, ᱤᱧ ᱦᱚᱸ ᱵᱟᱹᱧ ᱟᱲᱟᱜ ᱟᱠᱚᱣᱟ᱾ ᱛᱚᱵᱮ ᱥᱮ ᱟᱵᱚ ᱢᱟᱱᱮ ᱠᱮᱴᱮᱡ ᱛᱮᱵᱚᱱ ᱛᱟᱦᱮᱱᱟ, ᱫᱤᱥᱚᱢ ᱨᱮ ᱟᱨ ᱵᱟᱠᱚ ᱵᱷᱩᱞ ᱛᱟᱵᱚᱱᱟ᱾ ᱦᱳᱭ, ᱦᱳᱭ᱾ ᱚᱱᱟ ᱩᱭᱦᱟᱹᱨ ᱨᱮ ᱫᱚᱦᱚᱭ ᱢᱟ᱾ ᱤᱧ ᱱᱚᱝᱠᱟ ᱵᱷᱩᱞ ᱞᱮᱠᱷᱟᱱ ᱫᱚ ᱱᱚᱝᱠᱟ ᱠᱚ ᱡᱩᱨᱤᱢᱟᱱᱟ ᱠᱟᱱᱟ, ᱟᱨ ᱚᱱᱠᱟ ᱵᱟᱠᱚ ᱵᱷᱩᱞᱟ᱾ ᱱᱤᱡᱮᱨᱟᱜ ᱦᱚᱸᱛᱚ ᱵᱚᱛᱚᱨ ᱦᱤᱡᱩᱜᱼᱟ ᱩᱱ ᱥᱚᱢᱚᱭ, ᱢᱟᱱᱮ ᱮᱴᱟᱜ ᱦᱚᱲᱟᱜ ᱡᱟᱦᱟᱸᱭ ᱟᱹᱛᱩ ᱨᱮᱱ ᱦᱚᱲ ᱟᱨ ᱠᱚᱦᱚᱸ ᱛᱚ ᱠᱚ ᱵᱷᱩᱞ ᱵᱟᱹᱲᱤᱡ ᱠᱚ ᱠᱟᱹᱢᱤ ᱫᱟᱲᱮᱭᱟᱜᱼᱟ᱾ ᱱᱤᱛᱚᱜ ᱱᱩᱭ ᱵᱤᱱᱟᱹ ᱰᱟᱸᱰᱚᱢ ᱵᱟᱝᱠᱷᱟᱱ ᱵᱤᱱᱟᱹ ᱯᱩᱭᱥᱟᱹ ᱛᱮᱵᱚᱱ ᱯᱟᱨᱚᱢ ᱠᱮᱫᱮᱭᱟ, ᱟᱨ ᱢᱤᱫ ᱫᱤᱱ ᱟᱨ ᱢᱤᱫ ᱦᱚᱲᱮ ᱵᱷᱩᱞ ᱠᱷᱟᱱ ᱩᱱᱤ ᱢᱟ ᱪᱮᱫ ᱦᱚᱸ ᱵᱟᱵᱚᱱ ᱠᱚᱭ ᱠᱟᱫᱮ, ᱤᱧ ᱫᱚ ᱪᱮᱫᱟᱜ ᱯᱮ ᱠᱚᱭᱤᱧ ᱠᱟᱱᱟ, ᱵᱟᱝᱠᱷᱟᱱ ᱤᱧ ᱵᱷᱩᱞ, ᱚᱱᱠᱟ ᱠᱚ ᱠᱟᱹᱢᱤ ᱞᱮᱠᱷᱟᱱ ᱩᱱᱠᱩ ᱦᱚᱸ ᱚᱸᱰᱮ ᱵᱟᱵᱚᱱ ᱠᱮᱴᱮᱡ ᱫᱷᱟᱨᱟ ᱩᱱᱠᱩ ᱥᱟᱞᱟᱜ ᱵᱟᱵᱚᱱ ᱠᱟᱹᱢᱤ ᱫᱟᱲᱮᱭᱟᱜᱼᱟ᱾ ᱦᱳᱭ, ᱦᱳᱭ, ᱦᱳᱭ᱾ ᱟᱨ ᱟᱹᱰᱤ ᱡᱟᱹᱥᱛᱤ ᱦᱚᱸ ᱵᱟᱝᱟ, ᱰᱟᱸᱰᱚᱢ ᱢᱟ ᱩᱱᱤ ᱢᱟ ᱢᱟᱱᱮ ᱵᱟᱨ ᱯᱮ ᱫᱚᱯᱷᱟ ᱤᱫᱤ ᱠᱟᱛᱮ 25,000 ᱫᱚ ᱥᱮᱴᱮᱨ ᱟᱠᱟᱱᱟ᱾ ᱦᱳᱭ, ᱦᱳᱭ, ᱦᱳᱭ᱾ ᱯᱮ ᱫᱚᱯᱷᱟ ᱛᱮ᱾ ᱟᱫᱚ ᱜᱚᱢᱠᱮ, ᱱᱚᱜᱼᱚᱭ ᱱᱟᱦᱟᱜ ᱱᱟᱨᱟᱱ ᱢᱩᱨᱢᱩ ᱥᱟᱞᱟᱜ ᱦᱚᱸ ᱜᱟᱞᱢᱟᱨᱟᱣ ᱵᱟᱲᱟ ᱠᱟᱛᱮ ᱞᱤᱧ ᱟᱸᱡᱚᱢ ᱵᱟᱲᱟ ᱠᱮᱜᱼᱟ, ᱡᱟᱦᱟᱸ ᱫᱚ ᱟᱡ ᱦᱚᱸ ᱟᱡ ᱟᱛᱳ ᱨᱤᱱᱤᱡ ᱤᱭᱟᱹ ᱠᱟᱱᱟᱭ, ᱢᱟᱹᱡᱷᱤ ᱦᱚᱸ ᱠᱟᱱᱟᱭ, ᱟᱨ ᱛᱮᱦᱮᱧ ᱚᱱᱟ ᱟᱛᱳ ᱨᱤᱱᱤᱡ ᱢᱟᱹᱡᱷᱤ ᱚᱢᱟᱱᱛᱤ ᱠᱟᱛᱮ ᱡᱚᱠᱷᱚᱱ ᱵᱟᱹᱲᱤᱡ ᱮ ᱠᱟᱹᱢᱤ ᱠᱟᱱ ᱛᱟᱵᱚᱱᱟ, ᱡᱟᱦᱟᱸ ᱫᱚ ᱟᱡᱟᱜ ᱟᱛᱳ ᱨᱮ ᱢᱟᱹᱡᱷᱤ ᱦᱩᱭ ᱠᱟᱛᱮ ᱮᱴᱟᱜ ᱟᱛᱳ ᱨᱮ ᱢᱟᱹᱡᱷᱤ ᱚᱯᱚᱢᱟᱱᱮ ᱠᱟᱱᱟ, ᱟᱫᱚ ᱱᱚᱣᱟ ᱤᱫᱤ ᱠᱟᱛᱮ ᱟᱵᱤᱱ ᱪᱮᱫ ᱵᱤᱱ ᱢᱮᱱᱟ? ᱟᱹᱞᱤᱧ ᱢᱟᱞᱤᱧ ᱢᱮᱱᱟ, ᱱᱟᱨᱟᱱ ᱟᱡᱟᱜ ᱜᱚᱨᱟᱢ ᱨᱮ ᱟᱡ ᱮ ᱢᱟᱹᱡᱷᱤ ᱟᱠᱟᱱᱟ᱾ ᱟᱡ ᱫᱚ ᱵᱮᱨᱮᱞ ᱫᱟᱜ ᱛᱮ ᱠᱟᱹᱢᱤ ᱠᱟᱱᱟᱭ ᱥᱮ ᱱᱚᱝᱠᱟ ᱦᱟᱺᱰᱤ ᱟᱛᱮ ᱜᱮᱠᱚ ᱠᱟᱹᱢᱤ ᱠᱟᱱᱟ? ᱚᱱᱠᱟ ᱢᱟ ᱱᱟᱦᱟᱜ ᱟᱹᱞᱤᱧ ᱢᱟᱞᱤᱧ ᱠᱩᱞᱤ ᱵᱟᱲᱟ ᱠᱮᱫᱮ ᱜᱮᱭᱟ, ᱟᱫᱚ ᱩᱱᱤ ᱢᱟ ᱦᱟᱸᱜ ᱢᱟᱨᱮᱱᱟᱜ ᱞᱮᱠᱟ ᱜᱮ ᱱᱟᱦᱟᱜ ᱮ ᱠᱟᱹᱢᱤ ᱠᱟᱱᱟ, ᱪᱮᱫᱟᱜ ᱥᱮ ᱟᱵᱚᱨᱮᱱ ᱢᱟᱨᱮᱱ ᱠᱚᱜᱮ ᱢᱮᱱᱟᱜ ᱟᱠᱟᱫ ᱠᱚ ᱛᱟᱵᱚᱱᱟ, ᱮᱱᱠᱷᱟᱱ ᱢᱟᱨᱮ ᱞᱮᱠᱟ ᱜᱮ ᱠᱟᱹᱢᱤ ᱠᱟᱱᱟᱭ ᱠᱟᱹᱢᱤ ᱢᱟ᱾ ᱡᱟᱦᱟᱸ ᱫᱚ ᱦᱟᱺᱰᱤ ᱦᱚᱸ ᱪᱚᱰᱚᱨᱮᱫ ᱜᱮᱭᱟ᱾ ᱟᱡᱟᱜ ᱜᱚᱨᱟᱢ ᱨᱮ ᱠᱷᱟᱱ ᱢᱟᱨᱮ ᱠᱟᱹᱢᱤ ᱛᱮ ᱠᱟᱹᱢᱤ ᱠᱟᱱᱟᱭ, ᱟᱨ ᱮᱴᱟᱜ ᱴᱚᱞᱟ ᱨᱮᱫᱚ ᱱᱟᱣᱟ ᱰᱟᱞ ᱥᱮ ᱱᱟᱣᱟ ᱞᱮᱠᱟ ᱪᱮᱫ ᱞᱮᱠᱟᱨᱮ ᱠᱟᱹᱢᱤ ᱫᱟᱲᱮᱭᱟᱜ ᱠᱟᱱᱟ? ᱟᱹᱵᱤᱱ ᱧᱮᱞ ᱵᱤᱱ, ᱱᱤᱛᱚᱜ ᱱᱟᱨᱟᱭᱚᱱ ᱢᱩᱨᱢᱩ ᱤᱫᱤ ᱠᱟᱛᱮ ᱜᱮ ᱱᱟᱜ ᱤᱧ ᱢᱮᱱᱮᱫᱼᱟ, ᱱᱤᱛᱚᱜ ᱢᱟ ᱱᱟᱨᱟᱭᱚᱱ ᱢᱩᱨᱢᱩ ᱜᱮ ᱱᱩᱭ ᱢᱟᱭ ᱦᱟᱨᱠᱮᱛ ᱦᱟᱞᱟᱛᱮ ᱠᱟᱱᱟ᱾ ᱦᱳᱭ, ᱦᱳᱭ, ᱦᱳᱭ᱾ ᱩᱱᱤ ᱫᱚ ᱛᱩᱞ ᱠᱟᱛᱮ ᱫᱚᱦᱚ ᱟᱠᱟᱫᱮᱭᱟᱭ᱾ ᱦᱳᱭ, ᱦᱳᱭ᱾ ᱩᱱᱠᱩ ᱥᱟᱞᱟᱜ ᱟᱞᱚᱢ ᱢᱮᱥᱟᱜᱼᱟ, ᱟᱞᱚᱢ ᱡᱚᱴᱟᱜᱼᱟ᱾ ᱱᱟᱨᱟᱭᱚᱱ ᱢᱩᱨᱢᱩ ᱜᱮ ᱱᱩᱭ ᱫᱚ ᱛᱩᱞ ᱟᱠᱟᱫᱮᱭᱟ᱾ ᱦᱳᱭ, ᱤᱧᱤᱧ ᱠᱚᱨᱟᱣ ᱟᱢᱟ ᱱᱟᱦᱟᱜ, ᱤᱧᱤᱧ ᱠᱚᱨᱟᱣ ᱟᱢᱟ ᱱᱟᱦᱟᱜ, ᱚᱱᱠᱟ ᱟᱠᱟᱫᱮ ᱜᱮᱭᱟᱭ᱾ ᱵᱟᱝᱠᱷᱟᱱ ᱫᱚ ᱩᱱᱤ ᱦᱚᱲ ᱫᱚ ᱦᱩᱱᱟᱹᱝ ᱟᱞᱮ ᱥᱟᱞᱟᱜ ᱮ ᱢᱮᱥᱟ ᱠᱚᱜᱼᱟ᱾ ᱦᱳᱭ, ᱦᱳᱭ, ᱦᱳᱭ᱾ ᱢᱟᱱᱮ ᱟᱞᱮᱭᱟᱜ ᱩᱭᱦᱟᱹᱨ ᱢᱟᱱᱮ ᱚᱱᱠᱟ ᱞᱮ ᱵᱩᱡᱷᱟᱹᱣᱮᱫᱼᱟ᱾ ᱟᱡ ᱠᱷᱟᱱ ᱫᱚᱭ ᱠᱟᱹᱢᱤ ᱠᱟᱱᱟ ᱦᱟᱺᱰᱤ ᱠᱚ ᱤᱫᱤ ᱠᱟᱛᱮ ᱜᱮ᱾ ᱦᱳᱭ, ᱦᱳᱭ᱾ ᱟᱨ ᱱᱚᱰᱮᱱᱤᱡ ᱠᱷᱟᱱ ᱫᱚ ᱱᱟᱦᱟᱜ ᱧᱮᱞᱮᱵᱤᱱ ᱵᱟᱭ ᱠᱟᱹᱢᱤ ᱦᱚᱪᱚᱣᱟᱭ ᱠᱟᱱᱟ᱾ ᱦᱳᱭ, ᱟᱫᱚ ᱱᱚᱣᱟ ᱫᱤᱥᱚᱢ ᱦᱚᱲ ᱦᱟᱸᱜ ᱠᱚ ᱟᱸᱡᱚᱢᱮᱫ ᱜᱮᱭᱟ ᱱᱟᱦᱟᱜ, ᱟᱨ ᱠᱚ ᱟᱸᱡᱚᱢ ᱜᱮᱭᱟ ᱡᱮ ᱱᱟᱨᱟᱭᱚᱱ ᱢᱩᱨᱢᱩ ᱢᱤᱫᱴᱟᱝ ᱟᱹᱛᱩ ᱨᱤᱱᱤᱡ ᱢᱟᱹᱡᱷᱤ ᱦᱩᱭ ᱠᱟᱛᱮ ᱟᱡᱟᱜ ᱟᱹᱛᱩ ᱨᱮᱫᱚ ᱡᱟᱦᱟᱸ ᱫᱚ ᱟᱵᱚᱣᱟᱜ ᱢᱟᱨᱮ ᱯᱚᱨᱚᱢᱯᱚᱨᱟ ᱞᱮᱠᱟᱛᱮ ᱠᱟᱹᱢᱤ ᱠᱟᱱᱟᱭ᱾ ᱟᱨ ᱛᱮᱦᱮᱧ ᱟᱹᱞᱤᱧ ᱦᱚᱸᱞᱤᱧ ᱢᱮᱛᱟᱫᱮ ᱜᱮᱭᱟ ᱡᱮ ᱚᱱᱟ ᱟᱹᱛᱩ ᱨᱤᱱᱤᱡ ᱢᱟᱹᱡᱷᱤ ᱚᱢᱟᱱᱛᱤ ᱠᱟᱛᱮ ᱡᱟᱦᱟᱸ ᱵᱟᱹᱲᱤᱡ ᱵᱚ ᱠᱟᱹᱢᱤ ᱠᱟᱱᱟ, ᱱᱚᱣᱟ ᱢᱟ ᱵᱟᱹᱲᱤᱡ ᱜᱮ ᱱᱟᱦᱟᱜ ᱵᱚ ᱢᱮᱱᱟ᱾ ᱟᱫᱚ ᱱᱚᱜᱼᱚᱭ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱡᱟᱦᱟᱸ ᱛᱤᱱᱟᱹᱜ ᱠᱟᱹᱢᱤ ᱛᱟᱠᱚ ᱧᱮᱞᱚᱜ ᱠᱟᱱᱟ, ᱟᱫᱚ ᱱᱚᱣᱟ ᱟᱹᱵᱤᱱ ᱪᱮᱫ ᱵᱤᱱ ᱧᱮᱧᱟᱢᱟ ᱡᱮ ᱡᱩᱢᱤᱫᱚᱜ ᱰᱟᱦᱟᱨ ᱪᱮ ᱟᱵᱚ ᱡᱟᱦᱟᱸ ᱦᱚᱲ ᱠᱚ ᱦᱟᱹᱴᱤᱧ ᱨᱮᱱᱟᱜ ᱰᱟᱦᱟᱨ ᱵᱤᱱ ᱧᱮᱧᱟᱢᱟ ᱟᱥᱟ ᱠᱟᱹᱢᱤ ᱦᱚᱨᱟ ᱥᱮᱫ ᱠᱷᱚᱱ? ᱤᱧ ᱢᱟ ᱱᱚᱣᱟ ᱢᱟ ᱯᱩᱨᱟᱹ ᱦᱚᱲ ᱦᱟᱹᱴᱤᱧᱚᱜ ᱞᱮᱠᱟᱱ ᱰᱟᱦᱟᱨ ᱠᱟᱱ ᱛᱟᱠᱚᱣᱟ ᱧᱮᱞᱮᱫᱼᱟ᱾ ᱦᱚᱲ ᱦᱟᱹᱴᱤᱧᱚᱜ ᱠᱟᱱ ᱰᱟᱦᱟᱨ ᱠᱟᱱ ᱛᱟᱠᱚᱣᱟ᱾ ᱟᱠᱚ ᱡᱩᱫᱤ ᱥᱟᱞᱠᱷᱟᱱ ᱢᱩᱨᱢᱩ ᱥᱟᱞᱠᱷᱟᱱ ᱢᱩᱨᱢᱩ ᱡᱩᱫᱤ ᱥᱮᱸᱜᱮᱞ ᱚᱵᱷᱤᱡᱟᱱ, ᱢᱟᱱᱮ ᱫᱷᱚᱨᱚᱢ ᱠᱳᱰ ᱮ ᱠᱚᱠᱚᱭ ᱠᱟᱱᱟ, ᱟᱵᱚ ᱦᱚᱸ ᱫᱚᱨᱠᱟᱨ ᱠᱟᱱ ᱜᱮᱭᱟ ᱫᱷᱚᱨᱚᱢ ᱠᱳᱰ ᱫᱚ, ᱚᱱᱟ ᱫᱚ ᱵᱟᱹᱲᱤᱡ ᱫᱚ ᱵᱟᱹᱧ ᱢᱮᱱᱟᱜ ᱠᱟᱱᱟ᱾ ᱦᱳᱭ, ᱦᱳᱭ᱾ ᱫᱷᱚᱨᱚᱢ ᱠᱳᱰ ᱫᱚ ᱡᱚᱛᱚ ᱦᱚᱲᱟᱜ ᱠᱟᱱ ᱜᱮᱭᱟ, ᱥᱟᱨᱱᱟ ᱫᱷᱚᱨᱚᱢ ᱫᱚ ᱡᱚᱛᱚ ᱦᱚᱲ ᱠᱟᱱ ᱜᱮᱭᱟ ᱵᱚᱱ, ᱥᱟᱨᱱᱟ ᱫᱷᱚᱨᱚᱢ ᱨᱮᱜᱮ ᱢᱮᱱᱟᱜ ᱵᱚᱱᱟ᱾ ᱦᱳᱭ, ᱦᱳᱭ᱾ ᱛᱚᱵᱮ ᱦᱚᱞᱟ ᱢᱟᱦᱫᱮᱨ ᱤᱧ ᱟᱸᱡᱚᱢᱮᱜᱼᱟ, ᱧᱮᱞᱮᱫ ᱛᱟᱦᱮᱸᱫ ᱤᱧ ᱢᱤᱫᱴᱟᱝ ᱱᱤᱭᱩᱡᱽ ᱨᱮ, ᱟᱨᱦᱚᱸ ᱫᱷᱟᱨᱚᱱᱟ ᱠᱚ ᱫᱩᱲᱩᱵ ᱞᱮᱱᱟ ᱠᱚᱞᱮᱠᱴᱚᱨ ᱚᱯᱷᱤᱥ ᱥᱟᱢᱱᱟ ᱨᱮ᱾ ᱟᱪᱪᱷᱟ᱾ ᱚᱸᱰᱮ ᱠᱚ ᱯᱩᱨᱟᱹ ᱰᱟᱸᱰᱚᱢ ᱵᱟᱨᱚᱢ ᱵᱚᱱᱫᱚᱜ ᱢᱟ, ᱮᱢᱟᱱᱚᱜ ᱢᱟ, ᱨᱟᱭᱨᱤᱛ ᱜᱮ ᱡᱩᱫᱤ ᱥᱟᱨᱱᱟ ᱫᱷᱚᱨᱚᱢ ᱨᱮᱱᱟᱜ ᱮᱢ ᱪᱟᱵᱟᱭᱟ, ᱛᱚᱵᱮ ᱥᱟᱨᱱᱟ ᱫᱷᱚᱨᱚᱢ ᱨᱮᱱᱟᱜ ᱨᱟᱭᱨᱤᱛ ᱪᱟᱵᱟ ᱠᱟᱛᱮᱫ ᱦᱟᱺᱰᱤ ᱦᱚᱸ ᱥᱟᱨᱱᱟ ᱫᱷᱚᱨᱚᱢ ᱨᱮ ᱢᱮᱱᱟᱜ ᱜᱮ ᱛᱟᱵᱚᱱᱟ᱾ ᱦᱳᱭ, ᱟᱨ ᱦᱳᱭ᱾ ᱱᱚᱣᱟ ᱟᱹᱨᱤᱪᱟᱹᱞᱤ ᱦᱚᱸ ᱥᱟᱨᱱᱟ ᱫᱷᱚᱨᱚᱢ ᱨᱮ ᱢᱮᱱᱟᱜ ᱜᱮ ᱛᱟᱵᱚᱱᱟ᱾ ᱱᱚᱣᱟ ᱟᱹᱨᱤᱪᱟᱹᱞᱤ ᱨᱮ ᱦᱟᱺᱰᱤ ᱵᱚᱸᱜᱟ ᱵᱩᱨᱩ ᱡᱚᱛᱚ ᱵᱚᱱ ᱪᱟᱵᱟᱭᱟ, ᱡᱟᱦᱮᱨ ᱵᱚᱸᱜᱟ ᱡᱚᱛᱚ ᱵᱚᱱ ᱪᱟᱵᱟᱭᱟ, ᱛᱟᱦᱚᱞᱮ ᱥᱟᱨᱱᱟ ᱫᱷᱚᱨᱚᱢ ᱫᱚ ᱛᱟᱵᱚᱱ ᱪᱮᱫ ᱦᱩᱭᱩᱜᱼᱟ? ᱦᱳᱭ, ᱟᱨ ᱦᱳᱭ᱾ ᱚᱠᱟᱨᱮ ᱞᱟᱜᱟᱜᱼᱟ ᱥᱟᱨᱱᱟ ᱫᱷᱚᱨᱚᱢ ᱫᱚ? ᱦᱳᱭ, ᱦᱳᱭ᱾ ᱠᱟᱛᱷᱟ ᱢᱟ ᱟᱵᱮᱱᱟᱜ ᱴᱷᱮᱱ ᱟᱹᱰᱤ ᱱᱟᱯᱟᱭ ᱠᱟᱛᱷᱟ ᱵᱮᱱ ᱞᱟᱹᱭ ᱠᱮᱜᱼᱟ, ᱡᱟᱦᱟᱸ ᱫᱚ ᱢᱤᱫᱴᱟᱝ ᱥᱟᱭᱠᱮᱞ ᱨᱮᱱᱟᱜ ᱠᱟᱛᱷᱟ᱾ ᱥᱟᱭᱠᱮᱞ ᱨᱮ ᱪᱮᱫ ᱞᱮᱠᱟ ᱯᱟᱨᱴᱥ ᱠᱚ ᱢᱮᱱᱟᱜᱼᱟ, ᱮᱱᱠᱷᱟᱱ ᱚᱱᱟ ᱦᱤᱥᱟᱹᱵ ᱜᱮ ᱱᱟᱦᱟᱜ ᱛᱟᱦᱮᱱ ᱫᱚᱨᱠᱟᱨ᱾ ᱥᱟᱭᱠᱮᱞ ᱨᱮ ᱡᱩᱫᱤ ᱚᱱᱟ ᱯᱟᱨᱴᱥ ᱠᱚ ᱵᱚᱫᱚᱞ ᱠᱚᱜᱼᱟ, ᱮᱴᱟᱜ ᱮᱴᱟᱜ ᱞᱮᱠᱟ ᱧᱮᱞᱚᱜᱼᱟ, ᱥᱟᱭᱠᱮᱞ ᱞᱮᱠᱟ ᱦᱚᱸ ᱵᱟᱭ ᱧᱮᱞᱚᱜᱼᱟ, ᱮᱱᱠᱷᱟᱱ ᱥᱟᱭᱠᱮᱞ ᱢᱟ ᱵᱟᱵᱚ ᱫᱚᱥᱟ ᱱᱟᱦᱟᱜ᱾ ᱚᱱᱟ ᱫᱚ ᱥᱟᱭᱠᱮᱞ ᱫᱚ ᱵᱟᱵᱚᱱ ᱫᱚᱥᱟ ᱩᱱ ᱥᱚᱢᱚᱭ᱾ ᱦᱳᱭ, ᱦᱳᱭ᱾ ᱟᱨ ᱥᱟᱜᱟᱲ ᱨᱮ ᱚᱠᱟ ᱞᱮᱠᱟᱱ ᱯᱟᱨᱴᱥ ᱠᱚ ᱫᱚᱨᱠᱟᱨᱚᱜᱼᱟ, ᱥᱟᱭᱠᱮᱞ ᱨᱮ ᱚᱠᱟ ᱞᱮᱠᱟᱱᱟᱜ ᱫᱚᱨᱠᱟᱨᱚᱜᱼᱟ, ᱚᱱᱟ ᱢᱟ ᱢᱤᱫᱴᱟᱝ ᱢᱟᱲᱟᱝ ᱠᱷᱚᱱ ᱜᱮ ᱦᱮᱡ ᱟᱹᱜᱩ ᱟᱠᱟᱱᱟ᱾ ᱡᱟᱦᱟᱸ ᱠᱚ ᱟᱫᱚ ᱱᱤᱛᱚᱜ ᱢᱚᱰᱤᱯᱷᱟᱭ ᱡᱩᱜᱽ ᱱᱟᱦᱟᱜ ᱧᱮᱞᱚᱜ ᱠᱟᱱᱟ, ᱡᱟᱦᱟᱸ ᱫᱚ ᱟᱹᱰᱤ ᱞᱮᱠᱟ ᱵᱚ ᱢᱚᱰᱤᱯᱷᱟᱭᱮᱫ ᱛᱮ ᱦᱟᱸᱜ ᱱᱤᱛᱚᱜ ᱵᱚ ᱢᱮᱱᱮᱫᱼᱟ, ᱟᱞᱮ ᱫᱚ ᱱᱚᱝᱠᱟᱱᱟᱞᱮ, ᱦᱟᱱᱠᱟᱱᱟᱞᱮ᱾ ᱟᱫᱚ ᱱᱚᱜᱼᱚᱭ ᱵᱟᱨ ᱞᱮᱠᱟᱱ ᱰᱟᱦᱟᱨ ᱧᱮᱞᱚᱜ ᱠᱟᱱᱟ, ᱡᱟᱦᱟᱸ ᱫᱚ ᱱᱟᱨᱟᱱ ᱢᱩᱨᱢᱩ ᱦᱚᱸᱭ ᱢᱮᱱ ᱠᱮᱜᱼᱟ ᱡᱮ ᱟᱵᱚ ᱫᱩᱨᱠᱩᱴᱤᱭᱟᱹ ᱟᱹᱛᱩ ᱨᱤᱱᱤᱡ ᱡᱟᱦᱟᱸᱭ ᱱᱟᱦᱟᱜ ᱠᱚ ᱢᱮᱛᱟᱭ ᱠᱟᱱᱟ ᱯᱤᱲᱤᱛ ᱯᱚᱨᱤᱵᱟᱨ, ᱥᱩᱱᱫᱚᱨᱢᱚᱱ ᱢᱟᱹᱡᱷᱤ, ᱩᱱᱤ ᱢᱟ ᱱᱟᱦᱟᱜ ᱞᱮ ᱢᱮᱛᱟᱣ ᱠᱟᱱᱟ ᱯᱨᱚᱥᱟᱥᱚᱱ ᱠᱚ, ᱟᱞᱮ ᱫᱚ ᱰᱟᱦᱟᱨ ᱛᱟᱞᱮ ᱵᱟᱨ ᱞᱮᱠᱷᱟ ᱟᱠᱟᱱᱟ᱾ ᱟᱫᱚ ᱵᱟᱨ ᱞᱮᱠᱟ ᱰᱟᱦᱟᱨ ᱱᱤᱛᱚᱜ ᱢᱟ ᱨᱟᱯᱟᱪᱟᱜ ᱪᱟᱞᱟᱜ ᱠᱟᱱ ᱜᱮᱭᱟ, ᱮᱱᱠᱷᱟᱱ ᱫᱤᱱᱟᱹᱜ ᱟᱨᱦᱚᱸ ᱚᱠᱟ ᱞᱮᱠᱟᱱ ᱰᱟᱦᱟᱨ ᱠᱚ ᱵᱮᱱᱟᱜᱼᱟ? ᱮᱱᱠᱷᱟᱱ ᱵᱟᱨ ᱞᱮᱠᱟᱱ ᱰᱟᱦᱟᱨ ᱢᱮᱱᱠᱷᱟᱱ ᱵᱟᱨ ᱞᱮᱠᱟᱱ ᱫᱷᱚᱨᱚᱢ ᱟᱨᱦᱚᱸ ᱠᱚᱠᱚᱭ ᱦᱩᱭᱩᱜ ᱛᱟᱵᱚᱱᱟ᱾ ᱦᱮᱸ, ᱩᱱ ᱡᱚᱠᱷᱚᱱ ᱫᱚ ᱟᱠᱚ ᱢᱤᱫᱴᱟᱝ ᱥᱮᱸᱜᱮᱞ ᱵᱷᱮᱜᱟᱨ ᱫᱷᱚᱨᱚᱢ ᱠᱚ ᱵᱮᱱᱟᱣ ᱮᱱᱟ, ᱟᱵᱚ ᱢᱤᱫᱴᱟᱝ ᱥᱟᱨᱱᱟ ᱫᱷᱚᱨᱚᱢ ᱵᱷᱮᱜᱟᱨ ᱫᱷᱚᱨᱚᱢ ᱵᱚᱱ ᱵᱮᱱᱟᱣ ᱮᱱᱟ᱾ ᱚᱱᱠᱟ ᱠᱟᱛᱷᱟ᱾ ᱚᱱᱟ ᱫᱚ ᱟᱵᱚ ᱢᱟ ᱵᱟᱵᱚᱱ ᱢᱮᱥᱟᱜ ᱠᱟᱱ ᱫᱚ, ᱠᱟᱹᱢᱤ ᱠᱟᱡᱽ ᱨᱮ, ᱠᱟᱹᱢᱤ ᱨᱮ, ᱡᱚᱛᱚ ᱠᱷᱮᱛᱨᱚ ᱨᱮ ᱟᱵᱚ ᱢᱟ ᱵᱟᱵᱚᱱ ᱥᱟᱹᱢᱤᱞᱚᱜ ᱠᱟᱱᱟ᱾ ᱢᱤᱫ ᱢᱟ ᱵᱟᱭ ᱢᱤᱫᱚᱜ ᱠᱟᱱ ᱛᱟᱵᱚᱱᱟ, ᱛᱟᱦᱚᱞᱮ ᱫᱚᱵᱚᱱ ᱵᱟᱨᱭᱟᱜ ᱠᱟᱱ ᱜᱮᱭᱟ᱾ ᱟᱫᱚ ᱱᱚᱜᱼᱚᱭ ᱡᱮ ᱦᱟᱸᱜ ᱱᱟᱨᱟᱱ ᱢᱩᱨᱢᱩ ᱪᱮᱛᱟᱱ ᱨᱮᱜᱮ ᱦᱤᱯᱤᱥᱟᱹ ᱦᱚᱸ ᱥᱟᱜᱮᱱᱚᱜᱼᱟ, ᱥᱟᱨᱥᱟᱜᱼᱟ, ᱚᱱᱠᱟ ᱜᱮ ᱦᱤᱝᱥᱟᱹ ᱦᱤᱯᱤᱥᱟᱹ ᱜᱮᱵᱚᱱ ᱛᱟᱦᱮᱱᱟ᱾ ᱦᱳᱭ, ᱦᱳᱭ᱾ ᱮᱱᱠᱷᱟᱱ ᱟᱵᱚ ᱥᱮᱫ ᱠᱷᱚᱱ ᱚᱱᱟ ᱡᱟᱦᱟᱸ ᱠᱚ ᱢᱮᱱᱮᱜᱼᱟ ᱡᱮ ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ ᱫᱚ ᱦᱟᱸᱜ ᱫᱩᱥᱤ ᱫᱟᱭᱤ ᱠᱟᱱᱟ ᱠᱚ, ᱡᱟᱦᱟᱸ ᱫᱚ ᱟᱵᱚ ᱜᱟᱛᱟᱠ ᱨᱮᱱ ᱦᱚᱲ ᱠᱷᱨᱤᱥᱴᱟᱱ ᱫᱷᱚᱨᱚᱢ ᱛᱮᱠᱚ ᱪᱟᱞᱟᱜ ᱠᱟᱱᱟ, ᱱᱚᱣᱟ ᱠᱟᱛᱷᱟᱭ ᱢᱮᱱᱮᱫᱼᱟ ᱱᱟᱨᱟᱱ ᱢᱩᱨᱢᱩ, ᱡᱮ ᱢᱟᱹᱡᱷᱤ ᱠᱚᱠᱚ ᱟᱹᱰᱤ ᱢᱟᱨᱟᱝ ᱠᱚ ᱵᱟᱹᱲᱤᱡᱮᱜᱼᱟ, ᱡᱟᱦᱟᱸ ᱫᱚ ᱟᱵᱚᱨᱮᱱ ᱱᱚᱜᱼᱚ ᱱᱚᱝᱠᱟ ᱵᱚ ᱰᱟᱸᱰᱚᱢᱮᱫ ᱠᱚᱣᱟ, ᱵᱟᱨᱚᱱᱮᱫ ᱠᱚᱣᱟ ᱵᱚ, ᱚᱱᱟ ᱡᱟᱦᱟᱸ ᱯᱷᱚᱲᱚ ᱨᱮ ᱟᱵᱚᱨᱮᱱ ᱦᱚᱲ ᱠᱷᱨᱤᱥᱴᱟᱱ ᱫᱷᱚᱨᱚᱢ ᱛᱮᱠᱚ ᱪᱟᱞᱟᱜ ᱠᱟᱱᱟ᱾ ᱟᱫᱚ ᱱᱚᱣᱟ ᱨᱮᱱ ᱫᱩᱥᱤ ᱫᱟᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚᱭ ᱢᱮᱱᱟ ᱡᱮ ᱟᱵᱚᱨᱮᱱ ᱢᱟᱹᱡᱷᱤ ᱯᱟᱨᱜᱟᱱᱟ ᱠᱚᱜᱮ᱾ ᱟᱫᱚ ᱟᱹᱞᱤᱧ ᱢᱟᱞᱤᱧ ᱢᱮᱛᱟ ᱫᱮᱭᱟ ᱡᱮ ᱱᱚᱣᱟ ᱨᱮᱱ ᱫᱩᱥᱤ ᱫᱟᱭ ᱫᱚ ᱵᱟᱝ ᱠᱟᱱᱟ ᱠᱚ ᱢᱟᱹᱡᱷᱤ ᱯᱟᱨᱜᱟᱱᱟ ᱫᱚ᱾ ᱛᱮᱦᱮᱧ ᱡᱚᱠᱷᱚᱱ ᱵᱚ ᱰᱟᱸᱰᱚᱢᱮ ᱠᱟᱱᱟ, ᱱᱩᱭ ᱟᱡ ᱮ ᱥᱟᱦᱟᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱢᱮᱥᱟᱜ ᱠᱟᱱᱟᱭ᱾ ᱮᱱᱠᱷᱟᱱ ᱱᱚᱜᱼᱚ ᱱᱚᱝᱠᱟ ᱜᱮ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱦᱚᱸ ᱯᱟᱞᱮᱱ ᱠᱷᱚᱱ ᱱᱚᱝᱠᱟᱭ ᱠᱷᱟᱱ ᱟᱨᱦᱚᱸ ᱦᱮᱡ ᱨᱩᱣᱟᱹᱲᱚᱜ ᱠᱟᱱᱟ ᱟᱵᱚ ᱠᱚ ᱛᱟᱞᱟᱨᱮ᱾ ᱟᱫᱚ ᱱᱚᱜᱼᱚᱭ ᱡᱟᱦᱟᱸ ᱞᱤᱧ ᱢᱮᱱ ᱠᱮᱫ, ᱡᱟᱦᱟᱸ ᱛᱤᱱᱟᱹᱜ ᱜᱮ ᱠᱷᱨᱤᱥᱴᱟᱱ ᱫᱷᱚᱨᱚᱢ ᱛᱮ ᱟᱵᱚᱨᱮᱱ ᱦᱚᱲ ᱠᱚ ᱪᱟᱞᱟᱜ ᱠᱟᱱ, ᱱᱚᱣᱟ ᱨᱮ ᱟᱹᱵᱤᱱ ᱫᱚᱥ ᱵᱤᱱ ᱧᱮᱧᱟᱢᱟ ᱢᱟᱹᱡᱷᱤ ᱯᱟᱨᱜᱟᱱᱟ ᱠᱚᱣᱟᱜ? ᱢᱚᱴᱷᱮ ᱵᱟᱝᱟ᱾ ᱟᱞᱮ ᱱᱚᱰᱮ ᱫᱚ ᱱᱟᱦᱟᱜ ᱪᱟᱞᱟᱣ ᱟᱠᱟᱱ ᱜᱮᱭᱟ ᱠᱚ ᱛᱤᱱᱟᱹᱜ ᱜᱟᱱ ᱠᱷᱨᱤᱥᱴᱟᱱ ᱫᱷᱚᱨᱚᱢ ᱨᱮᱠᱚ ᱵᱚᱞᱚ ᱢᱮᱥᱟ ᱟᱠᱟᱱ ᱜᱮᱭᱟ᱾ ᱛᱚᱵᱮ ᱱᱚᱝᱠᱟ ᱟᱵᱚᱣᱟᱜ ᱟᱹᱨᱤᱪᱟᱹᱞᱤ ᱵᱚᱫᱚᱞ ᱠᱟᱛᱮ ᱥᱮ ᱵᱟᱝᱠᱷᱟᱱ ᱟᱵᱚ ᱴᱷᱮᱱ ᱡᱟᱦᱟᱱᱟᱜ ᱠᱟᱹᱭ ᱠᱟᱛᱮ ᱠᱚ ᱪᱟᱞᱟᱣ ᱟᱠᱟᱱᱟ, ᱚᱱᱠᱟ ᱫᱚ ᱵᱟᱝᱟ᱾ ᱨᱩᱣᱟᱹ ᱨᱟᱵᱟᱝ ᱦᱤᱥᱟᱹᱵ ᱠᱟᱛᱮ ᱠᱚ ᱪᱟᱞᱟᱣ ᱟᱠᱟᱱᱟ ᱠᱚ, ᱩᱱᱠᱩ ᱫᱚ ᱟᱞᱮ ᱦᱚᱸ ᱵᱟᱞᱮ ᱢᱟᱱᱟ ᱟᱠᱟᱫ ᱠᱚᱣᱟ᱾ ᱡᱮ ᱱᱚᱰᱮ ᱵᱟᱹᱧ ᱵᱮᱥᱚᱜ ᱠᱟᱱᱟ, ᱞᱟᱹᱭ ᱟᱠᱟᱫ ᱠᱚ, ᱵᱟᱹᱧ ᱵᱮᱥᱚᱜ ᱠᱟᱱᱟ, ᱟᱹᱰᱤ ᱡᱳᱨᱤᱧ ᱦᱟᱭᱨᱟᱱ ᱦᱟᱨᱠᱮᱛᱚᱜ ᱠᱟᱱ ᱜᱮᱭᱟ, ᱧᱮᱞᱤᱧ ᱠᱟᱱᱟ ᱯᱮ᱾ ᱟᱨ ᱪᱮᱫ ᱤᱧ ᱪᱤᱠᱟᱹᱭᱟ, ᱵᱟᱝᱠᱷᱟᱱ ᱠᱷᱨᱤᱥᱴᱟᱱ ᱫᱷᱚᱨᱚᱢ ᱥᱮᱫ ᱤᱧ ᱪᱟᱞᱟᱜᱼᱟ, ᱚᱱᱠᱟ ᱦᱚᱸ ᱞᱟᱹᱭ ᱵᱟᱲᱟ ᱠᱟᱛᱮ ᱠᱚ ᱪᱟᱞᱟᱣ ᱟᱠᱟᱱᱟ᱾ ᱟᱪᱪᱷᱟ, ᱟᱪᱪᱷᱟ᱾ ᱡᱮ ᱱᱟᱜ ᱱᱚᱰᱮ ᱠᱟᱹᱭ ᱜᱩᱱᱦᱟᱹ ᱠᱮᱜᱼᱟᱹᱧ, ᱛᱮ ᱦᱟᱸᱰᱮᱧ ᱪᱟᱞᱟᱣ ᱢᱮᱥᱟᱜᱼᱟ, ᱚᱱᱠᱟ ᱫᱚ ᱵᱟᱝ᱾ ᱦᱳᱭ᱾ ᱚᱱᱠᱟ ᱫᱚ ᱢᱤᱫᱴᱟᱝ ᱦᱚᱸ ᱵᱟᱠᱚ ᱪᱟᱞᱟᱣ ᱟᱠᱟᱱᱟ ᱟᱞᱮ ᱱᱚᱰᱮ ᱠᱷᱚᱱ ᱫᱚ᱾ ᱟᱨ ᱜᱚᱦᱚᱲ ᱦᱚᱸ ᱵᱟᱠᱚ ᱟᱨ ᱚᱸᱰᱮ ᱜᱚᱨᱚᱱ ᱦᱚᱸ ᱵᱟᱠᱚ ᱜᱚᱨᱚᱱ ᱠᱚᱣᱟ᱾ ᱦᱳᱭ ᱛᱚ, ᱦᱳᱭ᱾ ᱜᱚᱨᱚᱱ ᱦᱚᱸ ᱵᱟᱠᱚ ᱜᱚᱨᱚᱱ ᱠᱚᱣᱟ᱾ ᱱᱚᱣᱟ ᱠᱟᱛᱷᱟ ᱞᱤᱧ ᱟᱸᱡᱚᱢ ᱠᱟᱜᱼᱟ ᱟᱨᱦᱚᱸ, ᱥᱩᱱᱫᱚᱨ ᱢᱳᱦᱚᱱ ᱦᱚᱸᱛᱚ ᱪᱟᱞᱟᱣ ᱞᱮᱱ ᱜᱮᱭᱟᱭ, ᱠᱩᱞᱤ ᱟᱠᱟᱫ ᱠᱚᱣᱟ, ᱢᱮᱱᱟ, "ᱟᱢ ᱫᱚ ᱦᱟᱸᱰᱮ ᱡᱩᱨᱤᱢᱟᱱᱟ ᱦᱚᱪᱚ ᱠᱟᱱᱟᱢ, ᱪᱤᱠᱟᱹ ᱠᱟᱱᱟ, ᱚᱱᱟ ᱢᱟᱲᱟᱝ ᱯᱷᱚᱭᱥᱟᱞᱟᱭ ᱢᱮ, ᱛᱟᱨᱯᱚᱨᱮ ᱞᱮ ᱢᱮᱥᱟ ᱢᱮᱭᱟ ᱥᱮ ᱠᱷᱨᱤᱥᱴᱟᱱ ᱫᱷᱚᱨᱚᱢ ᱨᱮ, ᱵᱟᱝᱠᱷᱟᱱ ᱫᱚ ᱵᱟᱞᱮ ᱢᱮᱥᱟᱜᱼᱟ᱾ ᱟᱨ ᱚᱱᱠᱟ ᱡᱩᱫᱤ ᱠᱚ ᱢᱮᱥᱟ ᱠᱚ ᱠᱷᱟᱱ, ᱟᱞᱮ ᱞᱮ ᱥᱟᱵ ᱩᱛᱟᱹᱨ ᱠᱚᱣᱟ, ᱱᱩᱠᱩ ᱦᱚᱸᱞᱮ ᱥᱟᱵ ᱠᱚᱣᱟ, ᱠᱷᱨᱤᱥᱴᱟᱱ ᱦᱚᱸ ᱵᱟᱞᱮ ᱟᱲᱟᱜ ᱠᱚᱫᱚ ᱩᱱ ᱥᱚᱢᱚᱭ ᱢᱟ᱾" ᱦᱳᱭ, ᱦᱳᱭ᱾ ᱟᱞᱮᱭᱟᱜ ᱥᱚᱢᱟᱡᱽ ᱨᱮ ᱱᱩᱭ ᱠᱟᱹᱭ ᱜᱩᱱᱟᱹ ᱟᱠᱟᱫ ᱠᱷᱟᱹᱛᱤᱨ ᱞᱮ ᱡᱩᱨᱤᱢᱟᱱᱟ ᱟᱠᱟᱫᱮ, ᱱᱤᱛᱚᱜ ᱟᱯᱮ ᱯᱮ ᱯᱟᱨᱚᱢᱮᱭᱟ? ᱚᱱᱟ ᱫᱚ ᱵᱟᱭ ᱦᱩᱭ ᱫᱟᱲᱮᱭᱟᱜᱼᱟ ᱛᱚ᱾ ᱦᱳᱭ, ᱦᱳᱭ᱾ ᱵᱟᱠᱚ ᱜᱨᱚᱦᱚᱱ ᱠᱚᱣᱟ, ᱚᱸᱰᱮ ᱫᱚ ᱵᱟᱠᱚ ᱜᱨᱚᱦᱚᱱ ᱠᱚᱣᱟ᱾ ᱦᱳᱭ, ᱟᱹᱰᱤ ᱱᱟᱯᱟᱭ ᱠᱟᱛᱷᱟ᱾ ᱟᱫᱚ ᱜᱚᱢᱠᱮ, ᱢᱩᱪᱟᱹᱫ ᱨᱮ ᱱᱤᱭᱟᱹ ᱠᱟᱛᱷᱟ ᱞᱤᱧ ᱠᱩᱞᱤ ᱵᱮᱱᱟ ᱡᱮ ᱱᱚᱜᱼᱚᱭ ᱡᱮ ᱮᱴᱟᱜ ᱟᱹᱛᱩ ᱨᱤᱱᱤᱡ ᱢᱟᱹᱡᱷᱤ ᱦᱩᱭ ᱠᱟᱛᱮ ᱡᱟᱦᱟᱸ ᱫᱚ ᱟᱵᱚᱣᱟᱜ ᱜᱚᱨᱟᱢ ᱨᱮ ᱠᱟᱹᱢᱤ ᱠᱟᱱᱟᱭ, ᱡᱟᱦᱟᱸ ᱫᱚ ᱟᱵᱚᱭᱤᱡ ᱢᱟᱹᱡᱷᱤ ᱚᱢᱟᱱᱛᱤ ᱚᱯᱚᱢᱟᱱ ᱠᱟᱛᱮ ᱛᱟᱲᱟᱢ ᱯᱟᱨᱚᱢ ᱠᱟᱛᱮ, ᱟᱫᱚ ᱚᱱᱟ ᱟᱹᱛᱩ ᱨᱮᱱ ᱡᱟᱦᱟᱸ ᱱᱟᱨᱟᱭᱚᱱ ᱜᱚᱢᱠᱮ ᱛᱤᱠᱤᱱᱟᱜ ᱟᱹᱛᱩ ᱨᱮᱱ ᱟᱹᱵᱤᱱ ᱪᱮᱫ ᱠᱟᱛᱷᱟ ᱢᱮᱱ ᱥᱟᱱᱟ ᱵᱤᱱᱟ ᱡᱮ ᱱᱚᱜᱼᱚᱭ ᱢᱤᱫᱴᱟᱝ ᱢᱟᱹᱡᱷᱤ ᱠᱚ ᱟᱲᱟᱜ ᱜᱤᱰᱤ ᱠᱟᱣᱫᱮᱭᱟ ᱚᱱᱟ ᱟᱹᱛᱩ ᱨᱮᱱ ᱦᱚᱲ, ᱟᱨ ᱮᱴᱟᱜ ᱟᱹᱛᱩ ᱥᱮᱱ ᱠᱟᱛᱮ ᱱᱚᱜᱼᱚ ᱱᱚᱝᱠᱟᱭ ᱥᱚᱞᱚᱜ ᱵᱚᱠᱚ ᱠᱮᱫ ᱛᱟᱵᱚᱱᱟ? ᱟᱫᱚ ᱱᱚᱣᱟ ᱤᱫᱤ ᱠᱟᱛᱮ ᱱᱟᱨᱟᱭᱚᱱ ᱜᱚᱢᱠᱮ ᱛᱟᱠᱚ ᱨᱮᱱ ᱟᱹᱛᱩ ᱦᱚᱲ ᱪᱮᱫ ᱵᱤᱱ ᱢᱮᱛᱟ ᱠᱚᱣᱟ? ᱟᱫᱚ ᱚᱱᱮᱱ ᱠᱚ ᱦᱚᱲᱟᱜ ᱠᱟᱛᱷᱟ ᱫᱚ ᱱᱟᱦᱟᱜ ᱟᱹᱞᱤᱧ ᱢᱟ ᱩᱱᱟᱹᱜ ᱢᱟ ᱚᱱᱠᱟ ᱫᱚ ᱵᱟᱹᱞᱤᱧ ᱨᱚᱲ ᱫᱟᱲᱮᱭᱟᱜᱼᱟ᱾ ᱟᱠᱚ ᱪᱮᱫ ᱞᱮᱠᱟ ᱠᱚ ᱵᱩᱡᱷᱟᱹᱣ ᱠᱟᱫᱮᱭᱟ ᱥᱮ ᱥᱚᱸᱰᱚ ᱠᱚ ᱟᱲᱟᱜ ᱠᱟᱫᱮᱭᱟ ᱫᱤᱥᱚᱢ ᱨᱮ, ᱚᱱᱟ ᱦᱚᱸ ᱵᱟᱹᱞᱤᱧ ᱢᱮᱱ ᱫᱟᱲᱮᱭᱟᱜᱼᱟ᱾ ᱦᱳᱭ, ᱦᱳᱭ᱾ ᱠᱤᱱᱛᱩ ᱟᱞᱮ ᱱᱚᱰᱮᱱᱤᱡ ᱢᱟᱹᱡᱷᱤ ᱫᱚ ᱮᱴᱟᱜ ᱨᱮᱫᱚ ᱵᱟᱞᱮ ᱠᱟᱹᱢᱤ ᱦᱚᱪᱚᱣᱟᱭᱟ᱾ ᱟᱢ ᱢᱟ ᱟᱞᱮ ᱞᱮ ᱢᱟᱹᱡᱷᱤ ᱟᱠᱟᱫ ᱢᱮᱭᱟ, ᱟᱨ ᱦᱚᱸ ᱮᱴᱟᱜ ᱢᱟᱹᱡᱷᱤ, ᱮᱴᱟᱜ ᱴᱚᱞᱟ ᱨᱮᱫᱚ ᱪᱮᱫ ᱞᱮᱠᱟᱨᱮ ᱢᱟᱹᱡᱷᱤᱜ ᱠᱟᱱᱟ? ᱦᱳᱭ, ᱦᱳᱭ, ᱦᱳᱭ᱾ ᱩᱱᱤ ᱟᱞᱮ ᱦᱚᱸᱞᱮ ᱵᱤᱨᱳᱫᱷᱮᱭᱟ ᱟᱞᱮ ᱫᱚ᱾ ᱦᱳᱭ, ᱦᱳᱭ᱾ ᱟᱫᱚ ᱱᱚᱝᱠᱟ ᱟᱵᱚ ᱥᱚᱢᱟᱡᱽ ᱨᱮᱦᱚᱸ ᱢᱮᱱᱟᱜ ᱟᱠᱟᱫ, ᱛᱮᱦᱮᱧ ᱡᱩᱫᱤ ᱟᱞᱮ ᱟᱹᱛᱩ ᱨᱤᱱᱤᱡ ᱢᱟᱹᱡᱷᱤ ᱢᱮᱱᱟᱜ ᱟᱠᱟᱫᱮᱭᱟ, ᱡᱩᱫᱤ ᱩᱱᱤ ᱢᱟᱹᱡᱷᱤ, ᱡᱚᱠᱷᱚᱱ ᱟᱹᱞᱤᱧ ᱞᱤᱧ ᱡᱟᱦᱟᱸ ᱟᱹᱛᱩ ᱨᱮᱞᱤᱧ ᱠᱟᱹᱭᱟ, ᱜᱩᱱᱦᱟᱹᱭᱟᱞᱤᱧ, ᱮᱱᱠᱷᱟᱱ ᱦᱟᱸᱜ ᱟᱹᱞᱤᱧ ᱯᱮ ᱥᱟᱵ ᱞᱤᱧᱟ ᱟᱨ ᱚᱱᱟ ᱟᱞᱮ ᱟᱹᱛᱩ ᱨᱤᱱᱤᱡ ᱢᱟᱹᱡᱷᱤ ᱯᱮ ᱡᱚᱲᱟᱣᱟᱭᱟ, ᱵᱟᱝᱟ ᱟᱢᱤᱡ ᱦᱚᱯᱚᱱ ᱱᱚᱝᱠᱟ ᱩᱛᱯᱟᱛ ᱟᱠᱟᱫ, ᱵᱟᱠᱷᱟᱱ ᱟᱹᱰᱤ ᱱᱟᱱᱟ ᱦᱩᱱᱟᱹᱨ ᱟᱠᱟᱫ, ᱟᱨ ᱪᱮᱫ ᱞᱮᱠᱟ ᱱᱚᱣᱟ ᱥᱚᱢᱟᱫᱷᱟᱱ ᱞᱟᱹᱜᱤᱫ ᱩᱱᱤ ᱵᱤᱱ ᱦᱚᱦᱚᱣᱟᱭᱟ᱾ ᱟᱫᱚ ᱟᱹᱞᱤᱧ ᱢᱟ ᱱᱚᱝᱠᱟ ᱦᱚᱸᱞᱤᱧ ᱧᱮᱧᱟᱢ ᱜᱚᱫᱟ, ᱛᱮᱦᱮᱧ ᱡᱚᱠᱷᱚᱱ ᱚᱱᱟ ᱡᱟᱦᱟᱸ ᱟᱹᱛᱩ ᱨᱤᱱᱤᱡ ᱠᱟᱱᱟᱭ ᱱᱟᱨᱟᱭᱚᱱ ᱢᱩᱨᱢᱩ ᱜᱚᱢᱠᱮ, ᱩᱱᱤ ᱱᱟᱨᱟᱭᱚᱱ ᱢᱩᱨᱢᱩ ᱜᱚᱢᱠᱮ ᱟᱡᱟᱜ ᱢᱟᱹᱡᱷᱤ ᱯᱚᱫᱽ ᱛᱟᱦᱮᱱ ᱛᱩᱞᱩᱡ ᱮᱴᱟᱜ ᱢᱟᱹᱡᱷᱤ ᱚᱢᱟᱱᱛᱤ ᱪᱮ ᱚᱯᱚᱢᱟᱱ ᱪᱮ ᱛᱟᱲᱟᱢ ᱯᱟᱨᱚᱢ ᱠᱟᱛᱮ ᱡᱟᱦᱟᱸ ᱟᱹᱛᱩᱭ ᱵᱟᱹᱲᱤᱡᱮᱫ ᱛᱟᱵᱚᱱᱟ, ᱡᱟᱦᱟᱸ ᱫᱚ ᱮᱠᱡᱟᱢᱯᱚᱞ ᱟᱹᱵᱤᱱᱟᱜ ᱟᱹᱛᱩ ᱱᱟᱦᱟᱜ, ᱮᱱᱠᱷᱟᱱ ᱡᱟᱦᱟᱸ ᱞᱮᱠᱟ ᱢᱤᱫᱴᱟᱝ ᱦᱚᱯᱚᱱ ᱡᱩᱫᱤ ᱵᱟᱹᱲᱤᱡᱟᱭ, ᱟᱯᱟᱛ ᱵᱚ ᱵᱟᱲᱟᱭ ᱦᱚᱪᱚᱭᱮᱭᱟ᱾ ᱟᱫᱚ ᱟᱯᱟᱛ ᱡᱩᱫᱤ ᱵᱟᱹᱲᱤᱡ ᱠᱷᱟᱱᱮ, ᱦᱚᱯᱚᱱ ᱦᱩᱱᱟᱹᱝ ᱵᱚ ᱡᱚᱲᱟᱣ ᱠᱚ ᱠᱷᱟᱱ ᱜᱟᱱᱚᱜᱼᱟ ᱪᱮ ᱵᱟᱝᱟ? ᱜᱟᱱᱚᱜᱼᱟ᱾ ᱱᱤᱛᱚᱜ ᱫᱚ ᱡᱩᱫᱤ ᱱᱚᱜᱼᱚᱭ 20 ᱛᱟᱹᱨᱤᱠᱷ ᱵᱟᱠᱚ ᱦᱤᱡᱩᱜᱼᱟ, ᱦᱳᱭ, ᱦᱳᱭ᱾ ᱱᱟᱨᱟᱱ ᱞᱮ ᱛᱚᱞᱮᱭᱟ ᱟᱨ ᱟᱠᱚ ᱟᱹᱛᱩ ᱨᱮᱱ ᱦᱚᱸᱞᱮ ᱦᱚᱦᱚ ᱟᱠᱚᱣᱟ, ᱟᱨ ᱱᱚᱜᱼᱚ ᱱᱚᱝᱠᱟᱭ ᱠᱟᱹᱢᱤ ᱠᱟᱱᱟ ᱫᱤᱥᱚᱢ ᱨᱮ, ᱟᱞᱮ ᱴᱷᱮᱱ ᱦᱮᱡ ᱠᱟᱛᱮ ᱟᱯᱮᱭᱤᱡ ᱢᱟᱹᱡᱷᱤ ᱵᱟᱵᱟ᱾ ᱦᱳᱭ, ᱦᱳᱭ᱾ ᱱᱟᱦᱟᱜ ᱞᱮ ᱡᱟᱱᱟᱣ ᱟᱠᱚᱣᱟ᱾ ᱦᱳᱭ, ᱦᱳᱭ᱾ ᱟᱫᱚ ᱦᱮᱡ ᱟᱠᱟᱱᱟ ᱢᱟᱱᱮ ᱛᱚᱞ ᱫᱚ ᱱᱟᱦᱟᱜ ᱥᱤᱭᱳᱨ ᱨᱮ ᱛᱚᱞᱮ ᱜᱮᱭᱟᱞᱮ ᱟᱨ ᱞᱮ ᱫᱚᱦᱚᱭᱮ ᱜᱮᱭᱟ ᱱᱟᱦᱟᱜ᱾ ᱦᱳᱭ, ᱦᱳᱭ, ᱦᱳᱭ᱾ ᱛᱚᱞ ᱠᱟᱛᱮ ᱟᱠᱚ ᱥᱟᱞᱟᱜ ᱞᱮ ᱵᱤᱪᱟᱹᱨᱟ᱾ ᱟᱫᱚ ᱱᱩᱭ ᱥᱟᱞᱟᱜ, ᱯᱤᱰᱤᱛ ᱥᱟᱞᱟᱜ ᱫᱚ ᱵᱟᱞᱮ ᱵᱤᱪᱟᱹᱨᱟ᱾ ᱦᱚᱸ᱾ ᱡᱩᱫᱤ ᱱᱟᱦᱟᱜ ᱱᱩᱭ ᱯᱤᱰᱤᱛ ᱯᱚᱨᱤᱵᱟᱨ ᱡᱟᱦᱟᱸᱭ ᱱᱟᱦᱟᱜ ᱢᱮᱱᱟᱜ ᱟᱠᱟᱫᱮᱭᱟ, ᱟᱵᱚ ᱛᱟᱹᱱᱤᱡ ᱥᱩᱱᱫᱚᱨ ᱢᱟᱹᱡᱷᱤ, ᱱᱩᱭ ᱡᱩᱫᱤ ᱱᱤᱛᱚᱜ ᱱᱚᱜᱼᱚᱭ ᱵᱟᱝ ᱵᱟᱝ ᱛᱮ ᱴᱷᱤᱠᱟᱹ ᱧᱟᱢᱮᱫ ᱜᱮᱭᱟ ᱵᱟᱹᱭ ᱵᱟᱹᱭ ᱛᱮ ᱱᱟᱦᱟᱜ ᱯᱟᱞᱮᱱᱚᱜ, ᱟᱵᱚᱣᱟᱜ ᱱᱚᱣᱟ ᱥᱚᱢᱟᱡᱽ ᱠᱚ, ᱟᱵᱚᱣᱟᱜ ᱢᱟᱹᱡᱷᱤ ᱵᱮᱵᱚᱥᱛᱷᱟ ᱠᱚ, ᱟᱵᱚ ᱡᱟᱦᱟᱸ ᱞᱮᱠᱟ ᱡᱩᱢᱤᱫ ᱥᱮᱫ ᱦᱮᱡ ᱟᱹᱜᱩ ᱟᱠᱟᱱᱟ ᱵᱚ ᱥᱮᱫᱟᱭ ᱠᱷᱚᱱ, ᱚᱱᱟ ᱦᱚᱸ ᱯᱟᱞᱮᱱ ᱵᱟᱹᱭ ᱵᱟᱹᱭ ᱛᱮ ᱚᱨᱥᱚᱝ ᱱᱟᱦᱟᱜ ᱵᱟᱡᱟᱣᱟᱭ ᱠᱟᱱ ᱜᱮᱭᱟ᱾ ᱡᱩᱫᱤ ᱱᱚᱣᱟ ᱠᱚᱭ ᱩᱭᱦᱟᱹᱨ ᱟᱹᱪᱩᱨᱟ ᱟᱨ ᱵᱩᱡᱷᱟᱹᱣ ᱧᱟᱢ ᱛᱟᱵᱚᱱᱟ, ᱡᱩᱫᱤ ᱟᱡ ᱫᱷᱚᱨᱚᱢ ᱟᱠᱷᱲᱟ ᱨᱮ ᱫᱩᱯᱲᱩᱵ ᱮ ᱫᱚᱦᱚᱭᱟ ᱡᱮ, "ᱵᱟᱝᱟ, ᱤᱧ ᱢᱟ ᱟᱹᱰᱤ ᱢᱟᱨᱟᱝ ᱤᱧ ᱠᱟᱹᱭ ᱟᱠᱟᱫ ᱜᱮᱭᱟ, ᱵᱟᱝ ᱵᱟᱝ ᱛᱤᱧ ᱠᱟᱹᱭ ᱯᱟᱨᱚᱢ ᱟᱠᱟᱫ ᱜᱮᱭᱟ, ᱟᱫᱚ ᱱᱤᱛᱚᱜ ᱢᱟ ᱱᱚᱣᱟ ᱠᱟᱹᱭ ᱠᱚᱧ ᱴᱷᱤᱠᱟᱹ ᱧᱟᱢ ᱟᱠᱟᱫ ᱛᱟᱵᱚᱱᱟ, ᱟᱫᱚ ᱡᱟᱦᱟᱸ ᱯᱮ ᱢᱤᱛᱟᱹᱧᱟ ᱢᱤᱛᱟᱹᱧ ᱯᱮ, ᱟᱫᱚ ᱤᱧ ᱦᱚᱸ ᱢᱮᱥᱟ ᱠᱟᱹᱧ ᱯᱮ", ᱡᱩᱫᱤ ᱱᱚᱣᱟᱭ ᱢᱮᱱ ᱛᱟᱵᱚᱱᱟ, ᱮᱱᱠᱷᱟᱱ ᱟᱵᱚ ᱪᱮᱫ ᱵᱚ ᱢᱮᱛᱟᱭᱟ ᱚᱸᱰᱮ? ᱢᱮᱥᱟᱭᱮᱭᱟᱞᱮ, ᱚᱱᱟ ᱫᱚ ᱤᱠᱟᱹ ᱞᱮ ᱮᱢᱟᱭ ᱜᱮᱭᱟ᱾ ᱚᱱᱟ ᱠᱟᱛᱷᱟ ᱦᱚᱸ ᱢᱮᱱ ᱨᱚᱲ ᱨᱟᱠᱟᱵ ᱨᱮ ᱥᱮ ᱩᱱᱤ ᱢᱟ ᱵᱟᱭ ᱨᱚᱲᱮᱫ ᱱᱚᱣᱟ ᱢᱟ᱾ ᱚᱱᱟ ᱡᱩᱫᱤ ᱟᱡ ᱮ ᱢᱮᱱᱟ, ᱟᱞᱮ, ᱱᱩᱭ ᱫᱚ ᱟᱞᱮᱭᱤᱡ ᱦᱚᱲ ᱠᱟᱱ ᱜᱮᱫᱚᱭ᱾ ᱦᱳᱭ, ᱱᱤᱛᱚᱜ ᱦᱚᱸ ᱟᱞᱮ ᱵᱟᱞᱮ ᱢᱮᱱᱮᱫᱼᱟ ᱡᱮ ᱱᱩᱭ ᱫᱚ ᱮᱴᱟᱜ ᱦᱚᱲᱤᱡ ᱦᱚᱲ ᱠᱟᱱᱟᱭ᱾ ᱟᱡ ᱮ ᱢᱮᱥᱟ ᱞᱮᱱᱠᱷᱟᱱ ᱜᱮ ᱟᱞᱮ ᱠᱟᱹᱢᱤ ᱞᱮ ᱛᱚᱨᱟᱣ ᱛᱟᱭᱟ, ᱡᱚᱛᱚᱣᱟᱜ ᱮᱠᱫᱚᱢ ᱴᱷᱤᱠ ᱜᱮᱞᱮ ᱠᱟᱹᱢᱤ ᱦᱚᱪᱚᱭᱟ, ᱡᱚᱛᱚᱣᱟᱜ ᱜᱮ ᱵᱮᱥ ᱜᱮ ᱛᱟᱦᱮᱱᱟ᱾ ᱦᱳᱭ, ᱴᱷᱤᱠ ᱜᱮᱭᱟ ᱜᱚᱢᱠᱮ, ᱟᱹᱰᱤᱜᱟᱱ ᱞᱟᱝ ᱨᱚᱯᱚᱲ ᱵᱟᱲᱟᱭᱮᱱᱟ, ᱟᱹᱵᱤᱱᱟᱜ ᱩᱭᱦᱟᱹᱨ ᱵᱤᱪᱟᱹᱨ ᱠᱚᱞᱤᱧ ᱟᱸᱡᱚᱢ ᱵᱟᱲᱟ ᱠᱮᱜᱼᱟ᱾ ᱟᱫᱚ ᱱᱚᱝᱠᱟ ᱜᱮ ᱡᱮᱢᱚᱱ ᱡᱚᱛᱚ ᱟᱹᱛᱩ ᱨᱮ ᱡᱩᱫᱤ ᱟᱵᱚ ᱞᱮᱠᱟ ᱵᱚ ᱜᱟᱯᱟᱞᱢᱟᱨᱟᱣᱟ, ᱮᱱᱠᱷᱟᱱ ᱫᱚ ᱟᱵᱚ ᱞᱮᱠᱟ ᱵᱚ ᱥᱮᱫᱟᱭ ᱠᱷᱚᱱ ᱵᱚ ᱛᱟᱦᱮᱸ ᱦᱤᱡᱩᱜᱼᱟ᱾ ᱟᱫᱚ ᱱᱤᱛᱚᱜ ᱱᱟᱦᱟᱜ ᱠᱚ ᱢᱮᱱᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ, ᱡᱟᱦᱟᱸ ᱫᱚ ᱢᱩᱨᱩᱠᱷ ᱟᱨ ᱥᱤᱠᱠᱷᱤᱛ ᱨᱮ ᱵᱷᱮᱫᱽᱵᱷᱟᱣ ᱵᱚ ᱫᱚᱦᱚᱭᱮᱜᱼᱟ᱾ ᱟᱫᱚ ᱱᱚᱣᱟ ᱦᱚᱸᱞᱤᱧ ᱧᱮᱧᱟᱢᱟ, ᱰᱟᱴᱟ ᱫᱚ ᱦᱩᱰᱤᱧ ᱦᱩᱰᱤᱧ ᱪᱟᱨᱮᱡ ᱛᱮᱜᱮ ᱱᱟᱦᱟᱜ ᱦᱚᱴᱚᱨ ᱫᱚ ᱜᱟᱱᱚᱜᱼᱟ, ᱢᱟᱨᱟᱝ ᱩᱛᱟᱹᱨ ᱢᱩᱰᱷᱟᱹᱫ ᱢᱟ ᱵᱟᱝ ᱫᱚᱨᱠᱟᱨᱚᱜᱼᱟ᱾ ᱟᱫᱚ ᱛᱮᱦᱮᱧ ᱟᱵᱚ ᱠᱚ ᱛᱟᱞᱟᱨᱮ ᱢᱩᱨᱩᱠᱷ ᱟᱨ ᱥᱮᱭᱟᱱ ᱛᱟᱦᱮᱸ ᱠᱟᱛᱮ ᱮᱱᱟᱝ ᱜᱮ ᱱᱟᱦᱟᱜ ᱥᱚᱢᱟᱡᱽ ᱞᱟᱦᱟᱱᱛᱤ ᱞᱮᱠᱟᱞᱤᱧ ᱧᱮᱧᱟᱢᱟ᱾ ᱛᱮᱦᱮᱧ ᱫᱚ ᱦᱟᱲᱟᱢ ᱫᱚᱭ ᱦᱟᱲᱟᱢᱮᱱᱟ, ᱟᱫᱚ ᱚᱠᱟ ᱞᱮᱠᱟᱨᱮ ᱦᱟᱲᱟᱢ ᱟᱠᱟᱱᱟᱭ, ᱚᱱᱟ ᱦᱚᱸ ᱩᱭᱦᱟᱹᱨ ᱦᱩᱭᱩᱜ ᱛᱟᱵᱚᱱᱟ ᱟᱹᱞᱤᱧᱟᱜ ᱵᱤᱪᱟᱹᱨ ᱦᱤᱥᱟᱹᱵ ᱥᱮᱫ ᱛᱮ, ᱡᱮ ᱩᱱᱤ ᱫᱚ ᱵᱟᱵᱟᱭ ᱛᱟᱦᱮᱸ ᱞᱮᱱᱟ, ᱟᱵᱚ ᱠᱚᱭ ᱦᱟᱨᱟ ᱵᱩᱨᱩ ᱟᱠᱟᱫ ᱵᱚᱱᱟ᱾ ᱩᱱᱤ ᱵᱟᱵᱟ ᱵᱟᱵᱚ ᱞᱮᱵᱮᱫ ᱞᱟᱴᱚᱢ ᱞᱮᱠᱷᱟᱱ ᱜᱮ ᱱᱟᱯᱟᱭᱚᱜᱼᱟ᱾ ᱡᱟᱦᱟᱸ ᱫᱚᱵᱚ ᱢᱮᱱᱟ, ᱟᱭᱳ ᱫᱚᱭ ᱨᱮᱸᱜᱮᱡ ᱨᱮᱦᱚᱸ, ᱵᱩᱲᱦᱤ ᱨᱮᱦᱚᱸᱭ, ᱟᱡ ᱫᱚᱭ ᱟᱭᱳ ᱠᱟᱱᱟ, ᱵᱟᱵᱟ ᱫᱚᱭ ᱵᱟᱵᱟ ᱠᱟᱱᱟ᱾ ᱟᱫᱚ ᱱᱚᱜᱼᱚ ᱱᱚᱝᱠᱟ ᱜᱮ ᱦᱟᱸᱜ ᱟᱵᱚᱣᱟᱜ ᱥᱚᱢᱟᱡᱽ ᱨᱮᱱᱟᱜ ᱢᱤᱫᱴᱟᱝ ᱢᱚᱰᱤᱯᱷᱟᱭ ᱢᱮᱱᱠᱷᱟᱱ ᱱᱤᱛᱚᱜ ᱫᱚ ᱦᱟᱸᱜ ᱚᱠᱚᱭ ᱪᱚᱭ ᱫᱟᱲᱮ ᱜᱮᱭᱟ, ᱚᱠᱚᱭ ᱪᱚᱭ ᱥᱤᱠᱠᱷᱤᱛ ᱟᱠᱟᱱᱟ, ᱚᱱᱠᱟᱱ ᱠᱚᱦᱚᱸ ᱵᱚ ᱵᱟᱵᱟ ᱟᱠᱚ ᱠᱟᱱᱟ ᱦᱟᱸᱜ, ᱡᱟᱦᱟᱸ ᱫᱚ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱᱟᱜ ᱠᱟᱹᱢᱤ ᱟᱹᱞᱤᱧ ᱧᱮᱧᱟᱢᱮᱜᱼᱟ, ᱡᱟᱦᱟᱸ ᱫᱚ ᱟᱠᱚ ᱫᱚ ᱵᱟᱵᱟ ᱦᱚᱸ ᱟᱭᱳ ᱦᱚᱸᱠᱚ ᱵᱚᱫᱚᱞᱮᱫ ᱠᱚᱜᱮᱭᱟ ᱠᱟᱛᱷᱟ ᱫᱚ᱾ ᱪᱮᱫᱟᱜ ᱥᱮ ᱫᱷᱚᱨᱚᱢ ᱱᱟᱦᱟᱜ ᱠᱚ ᱦᱟᱹᱴᱤᱧ ᱟᱠᱟᱫᱼᱟ, ᱵᱚᱫᱚᱞ ᱟᱠᱟᱫᱼᱟ ᱠᱚ ᱱᱟᱦᱟᱜ᱾ ᱵᱚᱸᱜᱟ ᱵᱩᱨᱩ ᱥᱟᱶᱛᱮ ᱫᱷᱚᱨᱚᱢ ᱱᱟᱦᱟᱜ ᱢᱮᱱᱟᱜ ᱟᱠᱟᱫ ᱜᱮ ᱛᱟᱵᱚᱱᱟ᱾ ᱟᱫᱚ ᱟᱠᱚ ᱫᱚ ᱡᱟᱦᱟᱱᱟᱜ ᱜᱮ ᱥᱮᱸᱜᱮᱞ ᱜᱮ, ᱡᱚᱦᱟᱨ ᱨᱮᱦᱚᱸ ᱥᱮᱸᱜᱮᱞ ᱡᱚᱦᱟᱨ, ᱟᱨ ᱢᱤᱫᱴᱟᱝ ᱵᱟᱯᱞᱟ ᱦᱚᱸ ᱥᱮᱸᱜᱮᱞ ᱵᱟᱯᱞᱟ, ᱵᱷᱟᱸᱰᱟᱱ ᱦᱚᱸ ᱥᱮᱸᱜᱮᱞ ᱵᱷᱟᱸᱰᱟᱱ, ᱪᱷᱟᱹᱴᱭᱟᱹᱨ ᱦᱚᱸ ᱥᱮᱸᱜᱮᱞ ᱪᱷᱟᱹᱴᱭᱟᱹᱨ᱾ ᱟᱫᱚ ᱱᱚᱜᱼᱚᱭ ᱢᱤᱫᱴᱟᱝ ᱥᱮᱸᱜᱮᱞ ᱫᱷᱚᱨᱚᱢ ᱥᱮᱫ ᱜᱮ ᱛᱟᱠᱚ ᱵᱟᱹᱭ ᱵᱟᱹᱭ ᱛᱮᱢᱟ ᱪᱟᱞᱟᱜ ᱠᱟᱱ ᱜᱮᱭᱟ᱾ ᱟᱫᱚ ᱱᱚᱣᱟ ᱠᱚ ᱵᱟᱝ ᱠᱟᱛᱮ ᱟᱵᱚ ᱠᱚ ᱛᱟᱞᱟᱨᱮ ᱚᱠᱟ ᱞᱮᱠᱟ ᱠᱚ ᱩᱭᱦᱟᱹᱨ ᱟᱹᱨᱩ ᱠᱟᱛᱮ ᱠᱚ ᱢᱮᱥᱟ ᱨᱩᱣᱟᱹᱲᱚᱜᱼᱟ, ᱟᱨ ᱥᱟᱞᱠᱷᱟᱱ ᱢᱩᱨᱢᱩ ᱜᱚᱢᱠᱮ ᱛᱟᱹᱠᱤᱱ ᱦᱚᱸᱠᱤᱱ ᱩᱭᱦᱟᱹᱨ ᱟᱹᱨᱩᱭᱟ, ᱱᱚᱣᱟ ᱜᱮ ᱟᱹᱞᱤᱧ ᱥᱮᱫ ᱠᱷᱚᱱ ᱦᱚᱸ ᱱᱮᱦᱚᱨ ᱞᱤᱧ ᱫᱚᱦᱚᱭᱟ᱾ ᱟᱫᱚ ᱢᱟ, ᱪᱮᱫ ᱪᱤᱠᱟᱹᱜ ᱠᱟᱱᱟ ᱚᱱᱟ ᱢᱟ ᱱᱟᱦᱟᱜ ᱧᱮᱞ ᱟᱵᱚ᱾ ᱟᱵᱚᱣᱟᱜ ᱠᱟᱱᱟ ᱪᱮ ᱥᱮᱸᱜᱮᱞ ᱠᱚᱣᱟᱜ ᱠᱟᱱᱟ, ᱟᱵᱚᱭᱤᱡ ᱠᱟᱱᱟᱭ ᱪᱮ ᱥᱩᱱᱫᱚᱨ ᱢᱟᱹᱡᱷᱤ ᱫᱚ ᱪᱮ ᱥᱮᱸᱜᱮᱞᱤᱡ ᱠᱟᱱᱟᱭ? ᱟᱫᱚ ᱚᱱᱟ ᱠᱚᱜᱮ ᱱᱟᱦᱟᱜ ᱵᱟᱲᱟᱭ ᱦᱚᱪᱚ ᱵᱚᱱ ᱯᱮ, ᱟᱨ ᱚᱠᱟ ᱞᱮᱠᱟ ᱯᱮ, ᱪᱮᱫ ᱯᱮ ᱪᱤᱠᱟᱹᱭᱮᱫ ᱛᱟᱵᱚᱱᱟ, ᱥᱚᱞᱦᱮᱭᱮᱫᱼᱟ ᱯᱮ, ᱚᱱᱟ ᱠᱚᱦᱚᱸ ᱵᱟᱲᱟᱭ ᱦᱚᱪᱚ ᱵᱚᱱ ᱯᱮ ᱱᱟᱦᱟᱜ᱾ ᱦᱚᱸ, ᱴᱷᱤᱠ ᱜᱮᱭᱟ ᱜᱚᱢᱠᱮ᱾ ᱦᱳᱭ, ᱦᱳᱭ᱾ ᱱᱚᱣᱟ ᱟᱹᱵᱤᱱᱟᱜ ᱱᱚᱢᱵᱚᱨ ᱞᱤᱧ ᱥᱮᱵᱷ ᱮᱫᱼᱟ ᱱᱟᱦᱟᱜ᱾ ᱦᱮᱸ, ᱜᱚᱢᱠᱮ, ᱟᱹᱵᱤᱱᱟᱜ ᱩᱯᱨᱩᱢ ᱞᱤᱧ ᱠᱷᱚᱡᱽ ᱧᱚᱜᱟ ᱱᱟᱥᱮᱱᱟᱜ ᱢᱩᱪᱟᱹᱫ ᱨᱮ᱾ ᱤᱧᱟᱹᱜ ᱧᱩᱛᱩᱢ ᱫᱚ ᱴᱷᱟᱹᱠᱩᱨᱟ ᱢᱟᱹᱡᱷᱤ᱾ ᱟᱪᱪᱷᱟ᱾ ᱟᱹᱛᱩ ᱢᱮᱱᱟᱜ ᱫᱩᱨᱠᱩᱴᱤᱭᱟᱹ᱾ ᱟᱸᱡᱚᱢ ᱠᱮᱜᱼᱟ ᱵᱤᱱ ᱛᱚ? ᱦᱚᱸ, ᱦᱚᱸ, ᱦᱚᱸ᱾ ᱦᱮᱸ᱾ ᱦᱳᱭ, ᱴᱷᱤᱠ ᱜᱮᱭᱟ ᱜᱚᱢᱠᱮ, ᱢᱟ ᱚᱠᱛᱚ ᱵᱮᱱ ᱮᱢᱟᱫ ᱞᱤᱧᱟ ᱨᱚᱯᱚᱲ ᱞᱟᱹᱜᱤᱫ, ᱚᱱᱟ ᱞᱟᱹᱜᱤᱫ ᱟᱹᱰᱤ ᱟᱭᱢᱟ ᱥᱟᱨᱦᱟᱣ ᱟᱨ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾